ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱟᱸᱡᱚᱢ ᱠᱮᱫ ᱛᱟᱵᱚᱱᱟᱯᱮ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱟᱠᱟᱫᱼᱟ ᱡᱮ ᱵᱷᱟᱨᱚᱛᱟᱜ ᱠᱟᱹᱣᱰᱤ ᱟᱹᱱ ᱮᱯᱮᱢ ᱵᱟᱵᱚᱛ ᱥᱟᱱᱟᱢ ᱞᱮᱠᱟᱱᱟᱜ ᱥᱩᱵᱤᱫᱷᱟ ᱠᱚ ᱠᱷᱟᱹᱛᱤᱨ ᱫᱤᱥᱚᱢ ᱨᱮᱭᱟᱜ ᱵᱟᱹᱱᱤᱡᱽ ᱵᱮᱯᱟᱨ ᱯᱟᱦᱴᱟ ᱫᱚ ᱪᱚᱴ ᱪᱩᱲᱟᱹ ᱨᱮ ᱥᱮᱴᱮᱨ ᱟᱠᱟᱱᱟ᱾ ᱛᱮᱦᱮᱧ ᱱᱟᱣᱟ ᱫᱤᱞᱞᱤ ᱨᱮ ᱣᱟᱨᱞᱰ ᱯᱷᱩᱰ ᱤᱱᱰᱤᱭᱟ 2023 ᱨᱮᱭᱟᱜ ᱫᱚᱥᱟᱨ ᱢᱤᱫᱩᱱ ᱩᱰᱟᱹᱣ ᱥᱟᱹᱜᱩᱱ ᱠᱟᱛᱮ ᱩᱱᱤ ᱫᱚᱭ ᱞᱮᱠᱪᱟᱨᱮᱫ ᱛᱟᱦᱮᱸᱫ᱾ 21 ᱥᱚᱛᱚᱠ ᱨᱮ ᱡᱚᱢᱟᱜ ᱫᱩᱜ ᱫᱟᱨᱟᱢ ᱥᱟᱛᱟᱢ ᱫᱚ ᱡᱮᱜᱮᱛ ᱡᱟᱠᱟᱛ ᱴᱷᱮᱱ ᱟᱹᱰᱤ ᱧᱩᱢ ᱞᱮᱠᱟᱱ ᱪᱮᱞᱮᱧᱡᱽ ᱞᱮᱠᱟᱛᱮ ᱧᱮᱞᱚᱜ ᱠᱟᱱᱟ ᱟᱨ ᱵᱟᱹᱱᱤᱡᱽ ᱵᱮᱯᱟᱨ ᱯᱟᱦᱴᱟ ᱫᱚ ᱥᱴᱟᱨᱴᱟᱯ ᱥᱟᱶᱛᱮ ᱮᱴᱟᱜ ᱠᱳᱢᱯᱟᱱᱤ ᱠᱚ ᱞᱟᱹᱜᱤᱫ ᱛᱮ ᱟᱭᱢᱟ ᱥᱩᱵᱤᱫᱷᱟ ᱠᱚᱭ ᱟᱹᱜᱩ ᱥᱮᱴᱮᱨ ᱟᱠᱟᱫᱟ ᱢᱮᱱᱛᱮ ᱩᱱᱤ ᱫᱚᱭ ᱞᱟᱹᱭ ᱟᱠᱟᱫᱟ᱾ ᱫᱮᱥ ᱫᱤᱥᱚᱢ ᱢᱤᱞᱮᱴ ᱥᱮᱨᱢᱟ ᱨᱮ ᱵᱷᱟᱨᱚᱛ ᱡᱮᱞᱮᱠᱟ ᱡᱳᱣᱟᱨ ᱞᱮᱠᱟᱱᱟᱜ ᱡᱟᱹᱛᱤᱭᱟᱹᱨᱤ ᱡᱚᱢᱟᱜ ᱥᱨᱤ ᱚᱱᱱᱚ ᱞᱮᱠᱟᱛᱮ ᱢᱟᱹᱱᱮ ᱮᱢ ᱟᱠᱟᱫᱟ᱾ ᱚᱱᱟᱨᱮ ᱥᱩᱯᱟᱨ ᱯᱷᱩᱰ ᱢᱮᱱᱮᱠ ᱟᱹᱰᱤ ᱱᱟᱦᱟᱜ ᱜᱩᱱᱟᱱ ᱡᱚᱢᱟᱜ ᱞᱮᱠᱟᱛᱮ ᱢᱤᱞᱮᱴ ᱫᱚ ᱫᱩᱱᱤᱭᱟᱹ ᱨᱮᱭᱟᱜ ᱥᱟᱱᱟᱢ ᱯᱟᱠᱟᱲ ᱥᱮᱴᱮᱨᱚᱜᱼᱟ ᱢᱮᱱᱛᱮ ᱦᱚᱸ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱛᱚᱨᱟ ᱟᱠᱟᱫᱟ᱾ ᱢᱟᱱᱚᱛᱟᱱ ᱢᱟᱨᱟᱝ ᱢᱚᱱᱛᱨᱤ ᱫᱚ 1 ᱞᱟᱠᱷ ᱥᱚᱱᱤᱨᱵᱷᱚᱨ ᱜᱳᱥᱴᱤ ᱠᱚ ᱤᱛᱟᱹ ᱞᱟᱹᱜᱤᱫ ᱛᱮ ᱠᱟᱹᱣᱰᱤ ᱜᱚᱲᱚᱭ ᱮᱢ ᱟᱠᱟᱫ ᱠᱚᱣᱟ᱾ ᱚᱱᱟ ᱞᱟᱥᱟᱲᱦᱮᱫ ᱛᱮ ᱢᱟᱱᱚᱛᱟᱱ ᱢᱟᱨᱟᱝ ᱢᱚᱱᱛᱨᱤ ᱫᱚ ᱢᱤᱫᱴᱟᱝ ᱯᱷᱩᱰ ᱥᱴᱨᱤᱴ ᱨᱮᱭᱟᱜ ᱦᱚᱸᱭ ᱩᱰᱟᱹᱣ ᱥᱟᱹᱜᱩᱱ ᱟᱠᱟᱫᱟ᱾ ᱨᱮᱥᱚᱱ ᱠᱮᱞᱮᱝᱠᱟᱨᱤ ᱨᱮ ᱵᱤᱡᱮᱯᱤ ᱫᱟᱨᱟᱭ ᱛᱮ ᱟᱡ ᱫᱚᱠᱚ ᱯᱷᱟᱸᱥᱟᱣ ᱟᱠᱟᱫᱮᱭᱟ ᱢᱮᱱᱛᱮ ᱮᱨᱮᱥᱴ ᱟᱠᱟᱱ ᱩᱨᱱᱤ ᱫᱚᱯᱛᱚᱨ ᱢᱚᱱᱛᱨᱤ ᱢᱟᱱᱚᱛᱟᱱ ᱡᱳᱛᱤᱯᱨᱤᱭᱚ ᱢᱚᱞᱞᱤᱠ ᱮ ᱫᱟᱹᱵᱤ ᱟᱠᱟᱫᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱨ ᱫᱚᱞ ᱨᱤᱱᱤᱡ ᱢᱟᱬᱛᱮ ᱥᱩᱛᱨᱮᱛ ᱢᱟᱱᱚᱛᱟᱱ ᱚᱵᱷᱤᱥᱮᱠ ᱵᱚᱱᱫᱳᱯᱟᱫᱽᱫᱷᱟᱭ ᱛᱟᱹᱠᱤᱱ ᱫᱚ ᱯᱩᱨᱟᱹ ᱜᱷᱚᱴᱚᱱ ᱜᱮᱠᱤᱱ ᱵᱟᱰᱟᱭᱟ ᱟᱨ ᱵᱟᱨᱥᱤᱧ ᱵᱷᱤᱛᱨᱤ ᱨᱮᱜᱮ ᱯᱩᱨᱟᱹ ᱜᱷᱚᱴᱚᱱ ᱜᱮ ᱯᱩᱥᱴᱟᱹᱣ ᱩᱛᱟᱹᱨᱚᱜᱼᱟ ᱢᱮᱱᱛᱮ ᱦᱚᱸ ᱛᱮᱦᱮᱧ ᱠᱷᱚᱵᱚᱨᱤᱭᱟᱹ ᱠᱚ ᱥᱟᱞᱟᱜ ᱨᱚᱯᱚᱲ ᱜᱟᱞᱢᱟᱨᱟᱣ ᱨᱮ ᱡᱳᱛᱤᱯᱨᱤᱭᱚ ᱢᱚᱞᱞᱤᱠ ᱫᱚᱭ ᱞᱟᱹᱭ ᱟᱠᱟᱫᱟ᱾ ᱛᱮᱦᱮᱧ ᱥᱤᱡᱤᱳ ᱠᱚᱢᱯᱞᱮᱠᱥ ᱠᱷᱚᱱ ᱦᱚᱲᱢᱚ ᱵᱤᱰᱟᱹᱣ ᱞᱟᱹᱜᱤᱫ ᱛᱮ ᱩᱱᱤ ᱫᱚ ᱟᱞᱤᱯᱩᱨ ᱠᱚᱢᱟᱱᱰ ᱦᱟᱥᱯᱟᱛᱟᱞ ᱛᱮᱠᱚ ᱤᱫᱤ ᱞᱮᱫᱮᱭᱟ᱾ ᱛᱚᱵᱮ ᱟᱡ ᱫᱚ ᱛᱨᱤᱱᱚᱢᱩᱞ ᱠᱚᱝᱜᱨᱮᱥ ᱥᱟᱞᱟᱜ ᱜᱮ ᱢᱮᱱᱟᱭᱟ ᱢᱮᱱᱛᱮ ᱦᱚᱸᱭ ᱞᱟᱹᱭ ᱟᱠᱟᱫᱟ᱾ ᱱᱚᱛᱮ ᱡᱳᱛᱤᱯᱨᱤᱭᱚ ᱢᱚᱞᱞᱤᱠᱟᱜ ᱞᱟᱹᱞᱤᱥ ᱤᱫᱤ ᱠᱟᱛᱮ ᱵᱤᱡᱮᱯᱤ ᱫᱚ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱯᱚᱫᱚᱛᱛᱮᱜ ᱠᱚ ᱫᱟᱹᱵᱤ ᱟᱠᱟᱫᱟ᱾ ᱥᱤᱯᱤᱟᱭᱮᱢ ᱠᱮᱱᱫᱨᱤᱭᱚ ᱠᱩᱢᱩᱴ ᱨᱤᱱᱤᱡ ᱥᱚᱦᱮᱫ ᱢᱟᱱᱚᱛᱟᱱ ᱥᱩᱡᱚᱱ ᱪᱚᱠᱨᱚᱵᱚᱨᱛᱤ ᱦᱚᱸ ᱡᱳᱛᱤᱯᱨᱤᱭᱚ ᱢᱚᱞᱞᱤᱠᱟᱜ ᱞᱟᱹᱞᱤᱥ ᱱᱤᱭᱟᱹ ᱢᱟᱱᱚᱛᱤᱭᱟᱹ ᱢᱩᱠᱷᱭᱚᱢᱚᱱᱛᱨᱤ ᱥᱟᱶᱛᱮ ᱛᱨᱤᱱᱚᱢᱩᱞ ᱠᱚᱝᱜᱨᱮᱥ ᱫᱚᱞ ᱫᱚ ᱟᱹᱰᱤ ᱠᱚᱰᱨᱟᱭ ᱨᱚᱲ ᱟᱠᱟᱫ ᱠᱚᱣᱟ᱾ ᱯᱚᱪᱷᱤᱢ ᱵᱟᱝᱞᱟ ᱯᱚᱱᱚᱛ ᱯᱨᱟᱭᱢᱟᱨᱤ ᱥᱮᱪᱮᱫ ᱢᱟᱰᱮᱨ ᱨᱤᱱᱤᱡ ᱯᱟᱨᱥᱮᱛ ᱢᱟᱱᱚᱛᱟᱱ ᱜᱳᱣᱛᱚᱢ ᱯᱟᱞ ᱫᱚ ᱱᱤᱛ ᱜᱮ ᱮᱨᱮᱥᱴ ᱵᱟᱝ ᱜᱟᱱᱚᱜᱼᱟ ᱢᱮᱱᱛᱮ ᱥᱩᱯᱨᱤᱢ ᱠᱳᱨᱴ ᱮ ᱦᱩᱠᱩᱢ ᱟᱠᱟᱫᱼᱟ᱾ ᱫᱟᱨᱟᱭ ᱦᱤᱭᱟᱨᱤᱝ ᱢᱮᱱᱮᱠ ᱥᱩᱱᱟᱹᱱᱤ ᱫᱷᱟᱹᱵᱤᱡ ᱩᱱᱤ ᱫᱚ ᱮᱨᱮᱥᱴ ᱵᱟᱝ ᱜᱟᱱᱚᱜ ᱨᱮᱭᱟᱜ ᱠᱟᱛᱷᱟ ᱞᱟᱹᱭ ᱟᱠᱟᱱᱟ᱾ ᱥᱮᱪᱮᱫ ᱢᱟᱰᱮᱨ ᱨᱤᱱᱤᱡ ᱰᱮᱯᱩᱴᱤ ᱥᱮᱠᱨᱮᱴᱟᱨᱤ ᱢᱟᱱᱚᱛᱟᱱ ᱯᱟᱨᱛᱷᱚ ᱠᱚᱨᱢᱚᱠᱟᱨ ᱦᱚᱸ ᱱᱤᱛᱚᱜ ᱮᱨᱮᱥᱴ ᱵᱟᱝ ᱜᱟᱱᱚᱜᱼᱟ ᱢᱮᱱᱛᱮ ᱥᱩᱯᱨᱤᱢ ᱠᱳᱨᱴ ᱫᱚᱠᱚ ᱦᱩᱠᱩᱢ ᱛᱚᱨᱟ ᱟᱠᱟᱫᱼᱟ᱾ ᱫᱟᱨᱟᱭ ᱠᱟᱱ ᱥᱟᱹᱨᱫᱤ ᱢᱟᱦᱟ ᱢᱮᱱᱮᱠ ᱜᱩᱨᱩᱵᱟᱨ ᱦᱤᱞᱚᱜ ᱛᱟᱭᱚᱢ ᱫᱟᱨᱟᱢ ᱨᱮᱭᱟᱜ ᱦᱤᱭᱟᱨᱤᱝ ᱫᱚ ᱟᱛᱟᱝᱚᱜᱼᱟ᱾ ᱥᱩᱯᱨᱤᱢ ᱠᱳᱨᱴ ᱨᱤᱱ ᱵᱤᱪᱟᱹᱨᱤᱭᱟᱹ ᱢᱟᱱᱚᱛᱟᱱ ᱚᱱᱤᱨᱩᱫᱽᱫᱷᱚ ᱵᱚᱥᱩ ᱟᱨ ᱵᱤᱪᱟᱹᱨᱤᱭᱟᱹ ᱢᱟᱱᱚᱛᱤᱭᱟᱹ ᱵᱮᱞᱟ ᱮᱢ ᱛᱨᱤᱵᱮᱫᱤ ᱛᱟᱹᱠᱤᱱ ᱠᱤᱱ ᱦᱩᱠᱩᱢ ᱟᱠᱟᱫᱼᱟ ᱡᱮ ᱦᱟᱭ ᱠᱳᱨᱴ ᱟᱜ ᱦᱩᱠᱩᱢ ᱞᱮᱠᱟᱛᱮ ᱩᱱᱠᱤᱱ ᱫᱚ ᱤᱱᱠᱩᱭᱟᱨᱤ ᱨᱮ ᱜᱚᱲᱚ ᱮᱢ ᱦᱩᱭᱩᱜ ᱛᱟᱹᱠᱤᱱᱟ᱾ ᱥᱤᱵᱤᱟᱭ ᱨᱤᱱ ᱠᱷᱟᱥ ᱤᱱᱠᱩᱭᱟᱨᱤ ᱫᱚᱞ ᱥᱤᱴ ᱫᱚ ᱡᱮᱞᱮᱠᱟᱭ ᱤᱱᱠᱩᱭᱟᱨᱤᱭᱮᱫᱼᱟ, ᱚᱱᱟ ᱫᱚ ᱚᱱᱠᱟ ᱜᱮᱠᱚ ᱞᱟᱦᱟ ᱤᱫᱤᱭᱟ ᱢᱮᱱᱛᱮ ᱦᱚᱸ ᱥᱩᱯᱨᱤᱢ ᱠᱳᱨᱴ ᱫᱚᱭ ᱦᱩᱠᱩᱢ ᱟᱠᱟᱫᱼᱟ᱾ ᱯᱟᱥᱯᱳᱨᱴ ᱵᱟᱵᱚᱫ ᱛᱮ ᱞᱟᱹᱞᱤᱥ ᱟᱨ ᱚᱱᱟ ᱞᱟᱹᱞᱤᱥ ᱠᱚ ᱢᱮᱴᱟᱣ ᱪᱮᱫᱟᱜ ᱟᱹᱰᱤ ᱫᱤᱱ ᱞᱟᱜᱟᱜ ᱠᱟᱱᱟ, ᱚᱱᱟ ᱞᱟᱹᱜᱤᱫ ᱛᱮ ᱯᱩᱞᱤᱥ ᱫᱚ ᱡᱟᱹᱪᱟᱹᱭ ᱨᱮᱭᱟᱜ ᱚᱠᱛᱚ ᱥᱤᱢᱟ ᱠᱚ ᱛᱚᱞ ᱠᱮᱫᱼᱟ᱾ ᱠᱳᱞᱠᱟᱛᱟ ᱯᱩᱞᱤᱥ ᱯᱟᱦᱴᱟ ᱠᱷᱚᱱ ᱠᱳᱞᱠᱟᱛᱟ ᱨᱮᱭᱟᱜ 71 ᱜᱚᱴᱟᱝ ᱛᱷᱟᱱᱟ ᱨᱮ ᱱᱚᱣᱟ ᱱᱟᱣᱟ ᱦᱩᱠᱩᱢ ᱫᱚ ᱵᱷᱮᱡᱟ ᱟᱠᱟᱱᱟ᱾ ᱱᱤᱛ ᱠᱷᱚᱱ 20 ᱢᱟᱦᱟ ᱵᱷᱤᱛᱨᱤ ᱨᱮ ᱯᱟᱥᱯᱳᱨᱴ ᱡᱟᱹᱪᱟᱹᱭ ᱨᱮᱭᱟᱜ ᱠᱟᱹᱢᱤ ᱫᱚ ᱥᱟᱹᱛ ᱦᱩᱭᱩᱜᱼᱟ ᱢᱮᱱᱛᱮ ᱦᱩᱠᱩᱢ ᱟᱠᱟᱱᱟ᱾ ᱚᱱᱟ ᱥᱟᱶ ᱥᱟᱶᱛᱮ ᱡᱟᱦᱟᱸ ᱯᱟᱥᱯᱳᱨᱴ ᱠᱚ ᱨᱮᱭᱟᱜ ᱡᱟᱹᱪᱟᱹᱭ ᱠᱟᱹᱢᱤ ᱱᱤᱛ ᱦᱚᱸ ᱟᱠᱚᱴ ᱢᱮᱱᱟᱜᱼᱟ, ᱫᱟᱨᱟᱭ ᱠᱟᱱ 7 ᱢᱟᱦᱟ ᱵᱷᱤᱛᱨᱤ ᱨᱮ ᱚᱱᱟ ᱠᱚᱨᱮᱱᱟᱜ ᱠᱟᱹᱢᱤ ᱥᱟᱹᱛ ᱠᱟᱛᱮ ᱨᱤᱯᱳᱨᱴ ᱡᱚᱢᱟ ᱮᱢᱚᱜ ᱨᱮᱭᱟᱜ ᱠᱟᱛᱷᱟ ᱦᱚᱸ ᱞᱟᱞᱵᱟᱡᱟᱨ ᱯᱟᱦᱴᱟ ᱠᱷᱚᱱ ᱵᱟᱰᱟᱭ ᱟᱠᱟᱱᱟ᱾ ᱯᱚᱪᱷᱤᱢ ᱵᱟᱝᱞᱟ ᱯᱚᱱᱚᱛ ᱯᱩᱞᱤᱥ ᱨᱤᱱ 10 ᱦᱚᱲ ᱠᱟᱹᱢᱤᱭᱟᱹ ᱚᱯᱷᱤᱥᱟᱨ ᱠᱚᱫᱚ ᱱᱤᱭᱟᱹ ᱫᱷᱟᱣ ᱥᱚᱨᱟᱥᱴᱨᱚ ᱢᱚᱱᱛᱨᱚᱠ ᱟᱜ ᱥᱯᱮᱥᱟᱞ ᱚᱯᱟᱨᱮᱥᱚᱱ ᱯᱚᱫᱚᱠ ᱠᱚ ᱧᱟᱢᱮᱜᱼᱟ᱾ ᱩᱱᱠᱩ ᱢᱩᱫᱽᱨᱮ ᱮᱭᱟᱭ ᱦᱚᱲ ᱫᱚ ᱰᱤᱮᱥᱯᱤ ᱠᱷᱚᱱ ᱥᱟᱵ ᱤᱱᱥᱯᱮᱠᱴᱚᱨ ᱦᱩᱫᱟᱹ ᱨᱮ ᱚᱯᱷᱤᱥᱟᱨ ᱟᱨ ᱯᱮ ᱦᱚᱲ ᱫᱚ ᱠᱚᱱᱥᱴᱮᱵᱚᱞ ᱠᱟᱱᱟ ᱠᱚ᱾ ᱯᱚᱱᱚᱛ ᱥᱚᱨᱟᱥᱴᱨᱚ ᱫᱚᱯᱛᱚᱨ ᱯᱟᱦᱴᱟ ᱠᱷᱚᱱ ᱵᱟᱰᱟᱭ ᱟᱠᱟᱱᱟ ᱡᱮ ᱰᱤᱮᱥᱯᱤ ᱢᱟᱱᱚᱛᱟᱱ ᱦᱚᱨᱤᱠᱨᱤᱥᱱᱚ ᱯᱟᱭᱤᱱ, ᱤᱱᱥᱯᱮᱠᱴᱚᱨ ᱢᱟᱱᱚᱛᱟᱱ ᱥᱚᱢᱤᱛᱨᱚ ᱵᱚᱥᱩ ᱟᱨ ᱢᱟᱱᱚᱛᱟᱱ ᱯᱨᱚᱥᱚᱱᱱᱚ ᱫᱤᱠᱯᱚᱛᱤ, ᱯᱩᱞᱤᱥ ᱥᱟᱨᱡᱮᱱᱴ ᱢᱟᱱᱚᱛᱟᱱ ᱚᱢᱵᱩᱡᱽ ᱥᱤᱝᱦᱚ, ᱥᱟᱵ ᱤᱱᱥᱯᱮᱠᱴᱚᱨ ᱢᱟᱱᱚᱛᱟᱱ ᱥᱩᱠᱟᱱᱛᱚ ᱫᱟᱥ ᱟᱨ ᱫᱮᱵᱟᱥᱤᱥ ᱨᱟᱣᱩᱛ ᱛᱟᱠᱚ ᱫᱚ ᱱᱤᱭᱟᱹ ᱫᱷᱟᱣ ᱥᱯᱮᱥᱟᱞ ᱚᱯᱟᱨᱮᱥᱚᱱ ᱯᱚᱫᱚᱠ ᱠᱚ ᱧᱟᱢᱮᱜᱼᱟ᱾ ᱩᱱᱠᱩ ᱵᱮᱜᱚᱨ ᱯᱚᱱᱚᱛ ᱯᱩᱞᱤᱥ ᱨᱤᱱ ᱯᱮ ᱦᱚᱲ ᱠᱚᱱᱥᱴᱮᱵᱚᱞ ᱡᱷᱚᱛᱚ ᱢᱟᱱᱚᱛᱟᱱ ᱟᱵᱫᱩᱞ ᱢᱚᱡᱤᱫ ᱥᱮᱠᱷ, ᱦᱮᱢᱚᱱᱛᱚ ᱢᱟᱭᱛᱤ ᱟᱨ ᱥᱳᱢᱚᱡᱤᱛ ᱫᱟᱥ ᱛᱟᱠᱚ ᱱᱤᱭᱟᱹ ᱫᱷᱟᱣ ᱯᱚᱫᱚᱠ ᱠᱚ ᱧᱟᱢᱟ᱾ ᱡᱮ ᱡᱟᱦᱟᱨ ᱟᱺᱜᱤᱵᱷᱟᱨ ᱯᱟᱞᱟᱣ ᱨᱮ ᱠᱷᱟᱥ ᱮᱱᱮᱢ ᱠᱷᱟᱹᱛᱤᱨ ᱜᱮ ᱩᱱᱠᱩ ᱯᱩᱞᱤᱥ ᱠᱚᱫᱚ ᱠᱮᱱᱫᱨᱤᱭᱚ ᱥᱚᱨᱟᱥᱴᱨᱚ ᱢᱚᱱᱛᱨᱚᱠ ᱯᱟᱦᱴᱟ ᱠᱷᱚᱱ ᱚᱱᱟ ᱠᱷᱟᱥ ᱯᱚᱫᱚᱠ ᱠᱚ ᱮᱢ ᱠᱟᱛᱮ ᱠᱚ ᱢᱟᱹᱱ ᱮᱫ ᱠᱚᱣᱟ᱾ ᱯᱮᱸᱭᱟᱡᱽ ᱨᱮᱭᱟᱜ ᱞᱮᱛᱟᱲ ᱜᱚᱱᱚᱝ ᱵᱟᱲᱦᱟᱣᱚᱜ ᱠᱟᱱ ᱠᱷᱟᱹᱛᱤᱨ ᱛᱮ ᱛᱨᱤᱱᱢᱩᱞ ᱠᱚᱝᱜᱨᱮᱥ ᱫᱚ ᱵᱤᱨᱩᱫᱷ ᱠᱟᱛᱮ ᱯᱨᱚᱛᱤᱵᱟᱫ ᱠᱟᱹᱢᱤ ᱦᱚᱨᱟ ᱠᱚ ᱥᱟᱯᱲᱟᱣ ᱟᱠᱟᱫᱼᱟ᱾ ᱛᱮᱦᱮᱧ ᱦᱩᱜᱽᱞᱤ ᱡᱤᱞᱟᱹ ᱪᱩᱪᱩᱲᱟ ᱨᱮᱭᱟᱜ ᱜᱷᱚᱲᱤ ᱢᱳᱲ ᱠᱷᱚᱱ ᱮᱢᱮᱞᱮ ᱢᱟᱱᱚᱛᱟᱱ ᱚᱥᱤᱛ ᱢᱚᱡᱩᱢᱫᱟᱨᱟᱜ ᱟᱹᱭᱩᱨ ᱛᱮ ᱦᱚᱴᱚᱜ ᱨᱮ ᱯᱮᱸᱭᱟᱡᱽ ᱨᱮᱭᱟᱜ ᱢᱟᱞᱟ ᱟᱨᱟᱣ ᱠᱟᱛᱮ ᱛᱨᱤᱱᱢᱩᱞ ᱠᱚᱝᱜᱨᱮᱥ ᱠᱟᱹᱢᱤᱭᱟᱹ ᱥᱟᱯᱚᱴᱤᱭᱟᱹ ᱠᱚᱫᱚ ᱠᱚ ᱢᱤᱪᱷᱤᱞ ᱠᱮᱫᱼᱟ᱾ ᱱᱚᱛᱮ ᱯᱮᱸᱭᱟᱡᱽ ᱜᱷᱟᱞᱚᱜ ᱫᱤᱱᱟᱹᱢ ᱫᱤᱱᱟᱜ ᱞᱟᱹᱠᱛᱤᱭᱟᱱ ᱥᱟᱢᱟᱜᱽᱨᱤ ᱠᱚ ᱨᱮᱭᱟᱜ ᱜᱚᱱᱚᱝ ᱥᱟᱢᱵᱲᱟᱣ ᱨᱮ ᱫᱚᱦᱚ ᱞᱟᱹᱜᱤᱫ ᱛᱮ ᱮᱱᱯᱷᱳᱨᱥᱢᱮᱱᱴ ᱵᱨᱟᱧᱪ ᱨᱤᱱ ᱥᱚᱦᱮᱫ ᱠᱚᱫᱚ ᱵᱟᱡᱟᱨ ᱠᱚᱨᱮ ᱠᱚ ᱞᱚᱡᱚᱨ ᱠᱚ ᱫᱚᱦᱚᱭᱮᱫᱼᱟ᱾ ᱩᱱᱠᱩ ᱫᱚ ᱛᱮᱦᱮᱧ ᱠᱟᱠᱩᱲᱜᱟᱪᱷᱤ ᱨᱮᱭᱟᱜ ᱵᱷᱤᱟᱭᱯᱤ ᱢᱟᱨᱠᱮᱴ ᱟᱨ ᱥᱩᱵᱷᱟᱥ ᱥᱚᱨᱳᱵᱚᱨ ᱥᱩᱨ ᱠᱟᱫᱟᱯᱟᱲᱟ ᱢᱟᱨᱠᱮᱴ ᱛᱮᱠᱚ ᱪᱟᱞᱟᱣ ᱞᱮᱱ ᱛᱟᱦᱮᱸᱫ᱾ ᱵᱷᱟᱨᱚᱛ ᱫᱚ ICC ᱢᱤᱫ ᱢᱟᱦᱟᱨᱤ ᱡᱮᱜᱮᱛ ᱠᱟᱯ ᱠᱨᱤᱠᱮᱴ ᱦᱮᱯᱨᱟᱣ ᱨᱮᱭᱟᱜ ᱥᱮᱢᱤᱯᱷᱟᱭᱱᱟᱞ ᱨᱮᱠᱚ ᱨᱟᱠᱟᱵ ᱮᱱᱟ᱾ ᱦᱚᱞᱟᱱᱚᱜ ᱢᱩᱢᱵᱟᱭ ᱨᱮᱭᱟᱜ ᱣᱟᱝᱠᱷᱮᱲᱮ ᱥᱴᱮᱰᱤᱭᱟᱢ ᱨᱮ ᱵᱷᱟᱨᱚᱛ ᱫᱚ ᱥᱨᱤᱞᱚᱝᱠᱟ ᱵᱤᱨᱩᱫᱽ ᱨᱮ 302 ᱨᱟᱱ ᱛᱮᱠᱚ ᱡᱤᱛᱠᱟᱹᱨ ᱟᱠᱟᱱᱟ᱾ ᱵᱷᱟᱨᱚᱛ ᱫᱚ 50 ᱳᱵᱷᱟᱨ ᱨᱮ 8 ᱣᱤᱠᱮᱴ ᱯᱩᱪᱩᱡ 357 ᱠᱚ ᱨᱟᱱ ᱞᱮᱫ ᱛᱟᱦᱮᱸᱫ᱾ ᱵᱷᱟᱨᱚᱛ ᱯᱟᱦᱴᱟ ᱨᱮ ᱥᱩᱵᱚᱢᱚᱱ ᱜᱤᱞᱟᱜ 92 ᱨᱟᱱ, ᱵᱤᱨᱟᱴ ᱠᱳᱦᱞᱤᱭᱟᱜ 88 ᱨᱟᱱ ᱟᱨ ᱥᱨᱮᱭᱚᱥ ᱟᱭᱟᱨᱟᱜ 82 ᱨᱟᱱ ᱫᱚ ᱧᱩᱢ ᱞᱮᱠᱟᱱᱟᱜ ᱠᱟᱱᱟ᱾ ᱵᱳᱞᱟᱨ ᱢᱚᱦᱚᱢᱢᱚᱫᱽ ᱥᱟᱢᱤ ᱦᱚᱸ ᱢᱚᱬᱮ ᱜᱚᱴᱟᱝ ᱣᱤᱠᱮᱴ ᱮ ᱦᱟᱢᱮᱴ ᱟᱠᱟᱫᱼᱟ᱾ ᱡᱚᱵᱟᱵ ᱨᱮ ᱥᱨᱤᱞᱚᱝᱠᱟ ᱫᱚ 10 ᱳᱵᱷᱟᱨ 4 ᱵᱚᱞ ᱛᱮ ᱡᱷᱚᱛᱚᱢ ᱣᱤᱠᱮᱴ ᱯᱩᱪᱩᱡ ᱢᱚᱴᱷᱮ 55 ᱠᱚ ᱨᱟᱱ ᱞᱮᱫ ᱛᱟᱦᱮᱸᱫ᱾ ᱱᱤᱛᱚᱜ ᱞᱚᱠᱷᱱᱚᱣ ᱨᱮᱭᱟᱜ ᱮᱠᱟᱱᱟ ᱠᱨᱤᱠᱮᱴ ᱥᱴᱮᱰᱤᱭᱟᱢ ᱨᱮ ᱱᱮᱫᱟᱨᱞᱮᱱᱰᱥ ᱟᱨ ᱟᱯᱷᱜᱟᱱᱤᱥᱛᱟᱱ ᱫᱤᱥᱚᱢ ᱠᱤᱱ ᱥᱟᱢᱟᱝ ᱫᱟᱯᱨᱟᱢ ᱟᱠᱟᱱᱟ᱾ ᱱᱮᱫᱟᱨᱞᱮᱱᱰᱥ ᱫᱚ ᱟᱯᱷᱜᱟᱱᱤᱥᱛᱟᱱ ᱥᱟᱢᱟᱝ ᱨᱮ ᱡᱤᱛᱠᱟᱹᱨ ᱞᱟᱹᱜᱤᱫ ᱛᱮ 180 ᱨᱟᱱ ᱨᱮᱭᱟᱜ ᱡᱚᱥ ᱠᱚ ᱫᱚᱦᱚ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚ ᱮᱛᱚᱦᱚᱵᱚᱜ ᱠᱟᱱᱟ ᱢᱤᱨᱩ ᱟᱲᱟᱝ ᱟᱠᱷᱲᱟ᱾ ᱥᱟᱯᱲᱟᱣ ᱨᱮᱫᱚ ᱨᱩᱥᱤᱠᱟ ᱢᱟᱱᱰᱣᱟ, ᱢᱟᱠᱞᱟ ᱩᱛᱛᱚᱨᱯᱟᱲᱟ, ᱦᱩᱜᱽᱞᱤ᱾ ᱵᱮᱲᱟᱣᱟᱜ ᱯᱳᱭᱞᱳ ᱢᱟᱨᱥᱟᱞ ᱢᱤᱨᱩᱣᱟᱜ ᱢᱮᱫᱦᱟ ᱨᱮ ᱧᱩᱨᱦᱟᱹ ᱞᱮᱠᱷᱟᱱ ᱜᱮ ᱢᱤᱨᱩ ᱡᱟᱹᱯᱤᱫ ᱠᱷᱚᱱ ᱵᱮᱨᱮᱫ ᱜᱚᱫᱚᱜᱼᱟᱭ᱾ ᱤᱱᱟᱹ ᱯᱚᱨᱮ ᱡᱟᱱᱞᱟ ᱨᱮᱱᱟᱜ ᱯᱟᱹᱨᱪᱤ ᱚᱴᱟᱜ ᱠᱟᱛᱮ ᱥᱟᱨᱡᱚᱢ ᱫᱟᱨᱮ ᱥᱮᱫ ᱮ ᱠᱚᱭᱚᱜᱟᱭ᱾ ᱛᱤᱱᱟᱹᱜ ᱪᱮᱬᱮ, ᱪᱮᱬᱮ ᱠᱚ ᱪᱮᱨᱚ ᱵᱮᱨᱚᱜᱼᱟ᱾ ᱢᱤᱫ ᱜᱷᱟᱹᱲᱤᱡ ᱚᱱᱛᱮ ᱠᱚᱭᱚᱜ ᱨᱮᱜᱮ ᱛᱟᱦᱮᱱᱟᱭ᱾ ᱵᱮᱨᱮᱫ ᱠᱟᱛᱮ ᱨᱟᱪᱟᱨᱮ ᱪᱮᱬᱮ ᱪᱟᱣᱞᱮᱭ ᱮᱨ ᱟᱠᱚᱣᱟᱭ᱾ ᱩᱱ ᱡᱚᱠᱷᱟ ᱦᱚᱸ ᱧᱮᱞ ᱠᱟᱛᱮ ᱫᱚᱢᱮ ᱨᱟᱹᱥᱠᱟᱹᱭ ᱵᱩᱡᱷᱟᱹᱣᱟᱭ᱾ ᱚᱱᱠᱟ ᱛᱮᱜᱮ ᱥᱮᱛᱟᱜ 7 ᱴᱟᱲᱟᱝ ᱵᱟᱡᱟᱣ ᱜᱚᱫᱚᱜᱼᱟ᱾ ᱟᱡ ᱟᱭᱳᱭ ᱦᱚᱦᱚ ᱟᱭᱟᱭ, "ᱢᱤᱨᱩ ᱢᱟᱹᱭ, ᱢᱤᱨᱩ ᱢᱟᱹᱭ, ᱦᱟᱱᱮ ᱛᱤᱨᱮᱢ ᱵᱮᱨᱮᱫ ᱟᱠᱟᱱ? ᱞᱚᱜᱚᱱ ᱫᱟᱹᱛᱟᱹᱱᱤᱜ ᱢᱮ ᱟᱨ ᱠᱷᱟᱹᱡᱟᱹᱲᱤ ᱡᱚᱢ ᱠᱟᱛᱮ ᱯᱟᱲᱦᱟᱜ ᱫᱩᱲᱩᱵ ᱢᱮ᱾" ᱦᱳᱭ ᱭᱩ, ᱧᱮᱞ ᱠᱚᱢ ᱭᱩ, ᱱᱩᱠᱩ ᱪᱮᱬᱮ ᱛᱤᱱᱟᱹᱜ ᱨᱟᱹᱥᱠᱟᱹ ᱥᱟᱞᱟᱜ ᱠᱚ ᱡᱚᱢ ᱫᱟ᱾ ᱯᱟᱲᱦᱟᱜ ᱚᱠᱛᱚ ᱯᱟᱨᱚᱢᱚᱜ ᱠᱟᱱ ᱛᱟᱢᱟ᱾ ᱱᱟᱹᱭ ᱫᱟᱜ ᱪᱮᱫᱠᱟ ᱞᱤᱸᱡᱤᱜᱼᱟ, ᱚᱠᱛᱚ ᱦᱚᱸ ᱚᱱᱠᱟ ᱜᱮ ᱯᱟᱨᱚᱢᱚᱜᱼᱟ ᱵᱤᱴᱤ, ᱟᱨ ᱚᱠᱛᱚ ᱫᱚ ᱵᱟᱝ ᱨᱩᱣᱟᱹᱲ ᱦᱤᱡᱩᱜᱼᱟ᱾ ᱟᱢ ᱟᱭᱳ ᱵᱟᱵᱟ ᱛᱟᱹᱞᱤᱧ ᱫᱚ ᱵᱟᱹᱞᱤᱧ ᱯᱟᱲᱦᱟᱣ ᱠᱟᱱᱟ ᱢᱮᱱᱛᱮ ᱟᱢ ᱠᱤ ᱵᱟᱹᱞᱤᱧ ᱯᱟᱲᱦᱟᱣ ᱫᱟᱲᱮᱭᱟᱢᱟ? ᱢᱮᱱᱠᱷᱟᱱ ᱭᱩ, ᱤᱧ ᱫᱚ ᱯᱟᱲᱦᱟᱣ ᱵᱟᱝ ᱥᱟᱱᱟᱧᱟ᱾ ᱤᱧ ᱫᱚ ᱵᱷᱟᱜᱮ ᱴᱷᱤᱠ ᱪᱮᱫ ᱦᱚᱸ ᱵᱟᱝ ᱵᱩᱡᱽ ᱫᱟᱲᱮᱭᱟᱜᱼᱟ᱾ ᱯᱟᱲᱦᱟᱣ ᱫᱩᱲᱩᱵ ᱞᱮᱠᱷᱟᱱ ᱜᱮ ᱢᱮᱫ ᱫᱟᱜ ᱡᱚᱨᱚᱜ ᱛᱤᱧᱟ᱾ ᱵᱟᱝ ᱢᱤᱨᱩ, ᱚᱱᱠᱟ ᱫᱚ ᱵᱟᱠᱚ ᱞᱟᱹᱭᱟ᱾ ᱧᱮᱞ ᱢᱮᱥᱮ, ᱦᱟᱱᱮ ᱥᱮᱛᱟᱜ ᱨᱮ ᱟᱢ ᱵᱟᱵᱟ ᱥᱤᱭᱳᱜ ᱮ ᱪᱟᱞᱟᱣ ᱠᱟᱱᱟ᱾ ᱥᱟᱨᱟᱫᱤᱱ ᱥᱤᱛᱩᱝ ᱨᱮᱭ ᱠᱟᱹᱢᱤᱭᱟ, ᱵᱟᱨ ᱵᱮᱲᱟ ᱡᱚᱢ ᱞᱟᱹᱜᱤᱫ᱾ ᱟᱨ ᱟᱢ ᱡᱟᱛᱮ ᱯᱟᱲᱦᱟᱣ ᱥᱮᱬᱟ ᱦᱚᱪᱚ ᱠᱟᱛᱮ ᱦᱟᱨᱠᱮᱛ ᱥᱟᱥᱮᱛ ᱨᱮ ᱵᱟᱝ ᱵᱚᱱ ᱛᱟᱦᱮᱱᱟ, ᱚᱱᱟ ᱜᱮᱛᱚ ᱞᱤᱧ ᱠᱩᱨᱩᱢᱩᱴᱩᱭᱮᱫᱟ᱾ ᱢᱤᱨᱩ ᱟᱡ ᱟᱭᱳᱣᱟᱜ ᱠᱟᱛᱷᱟ ᱵᱩᱡᱽ ᱨᱮᱦᱚᱸ ᱵᱟᱝ ᱨᱮᱦᱚᱸ ᱵᱳᱭ ᱟᱛᱮ ᱫᱩᱲᱩᱵ ᱟᱭ᱾ ᱢᱮᱱᱠᱷᱟᱱ ᱩᱭᱦᱟᱹᱨ ᱫᱚ ᱮᱴᱟᱜ ᱥᱮᱫ᱾ ᱚᱱᱠᱟ ᱛᱮᱜᱮ 9:30 ᱵᱟᱡᱟᱣ ᱮᱱᱟ᱾ ᱤᱥᱠᱩᱞ ᱪᱟᱞᱟᱣ ᱞᱟᱹᱜᱤᱫ ᱛᱮᱭᱟᱨ ᱦᱩᱭᱩᱜ ᱛᱟᱭᱟ᱾ ᱛᱳᱯᱳ ᱠᱚ ᱦᱩᱭ ᱵᱟᱲᱟ ᱛᱮᱜᱮ ᱤᱥᱠᱩᱞ ᱡᱟᱢᱟ ᱦᱚᱨᱚᱜ ᱠᱟᱛᱮ ᱟᱡ ᱟᱭᱳ ᱩᱵ ᱮ ᱛᱚᱞ ᱛᱟᱭᱟᱭ᱾ ᱩᱱ ᱡᱚᱠᱷᱟᱜ ᱜᱮ ᱟᱭᱤᱡ ᱜᱟᱛᱮ ᱵᱤᱵᱷᱟᱥ, ᱤᱱᱫᱨᱟᱱᱤ, ᱛᱚᱱᱩᱥᱨᱤ, ᱢᱟᱨᱥᱟᱞ ᱢᱤᱫ ᱥᱟᱶ ᱛᱮᱠᱚ ᱦᱤᱡᱩᱜᱼᱟ᱾ ᱢᱤᱨᱩ, ᱦᱩᱭᱮᱱ ᱛᱟᱢᱟ? ᱜᱟᱛᱮ ᱠᱚ ᱡᱷᱚᱛᱚ ᱠᱚ ᱦᱮᱡ ᱮᱱᱟ᱾ ᱤᱧ ᱫᱚ ᱪᱮᱫᱟᱜ ᱫᱚ ᱥᱠᱩᱞ ᱫᱚ ᱪᱟᱞᱟᱣ ᱵᱟᱝ ᱥᱟᱱᱟᱧᱟ᱾ ᱮ ᱭᱩ, ᱩᱵ ᱞᱚᱜᱚᱱ ᱛᱚᱞ ᱠᱟᱹᱛᱤᱧ ᱢᱮ, ᱵᱟᱝᱠᱷᱟᱱ ᱠᱚ ᱵᱟᱹᱜᱤᱭᱤᱧᱟ᱾ ᱱᱩᱭ ᱢᱤᱨᱩ ᱫᱚ ᱫᱤᱱ ᱜᱮ ᱥᱠᱩᱞ ᱥᱮᱱᱚᱜ ᱮ ᱫᱮᱨᱤᱭᱟ᱾ ᱵᱮᱜᱽ ᱨᱮ ᱪᱮᱫ ᱥᱟᱸᱵᱟᱣ ᱠᱮᱫᱟᱭ ᱥᱮ ᱵᱟᱭ ᱥᱟᱸᱵᱟᱣ ᱠᱮᱫᱟ, ᱵᱟᱝ ᱧᱮᱞ ᱠᱟᱛᱮ ᱜᱮ ᱥᱠᱩᱞ ᱞᱟᱹᱜᱤᱫ ᱮ ᱩᱰᱩᱝ ᱮᱱᱟᱭ᱾ ᱥᱠᱩᱞ ᱫᱚ ᱚᱲᱟᱜ ᱠᱷᱚᱱᱟᱜ ᱵᱤᱥᱤ ᱥᱟᱺᱜᱤᱧ ᱫᱚ ᱵᱟᱝ, 1 ᱠᱤᱞᱳᱢᱤᱴᱟᱨ ᱵᱷᱤᱛᱤᱨ ᱨᱮᱜᱮ᱾ ᱟᱨᱟᱜ ᱫᱷᱩᱲᱤ ᱚᱴᱟᱝ ᱠᱟᱛᱮ ᱜᱟᱛᱮ ᱠᱚ ᱥᱟᱶ ᱥᱠᱩᱞ ᱮ ᱪᱟᱞᱟᱣ ᱮᱱᱟᱭ᱾ ᱟᱭᱟᱜ ᱟᱛᱳ ᱨᱮᱱᱟᱜ ᱧᱩᱛᱩᱢ ᱫᱚ ᱦᱩᱭᱩᱜ ᱠᱟᱱᱟ ᱩᱞᱜᱷᱩᱴᱩ ᱟᱨ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱩᱞᱜᱷᱩᱴᱩ ᱯᱨᱟᱛᱷᱚᱢᱤᱠ ᱵᱤᱫᱽᱫᱟᱞᱚᱭ᱾ ᱥᱠᱩᱞ ᱨᱮᱠᱚ ᱴᱮᱥᱟᱣ ᱮᱱ ᱛᱮᱜᱮ ᱯᱨᱟᱨᱛᱷᱚᱱᱟ ᱨᱮᱭᱟᱜ ᱵᱮᱞ ᱵᱟᱡᱟᱣ ᱜᱚᱫᱚᱜᱼᱟ᱾ ᱯᱨᱟᱨᱛᱷᱚᱱᱟ ᱥᱮᱨᱮᱧ ᱮᱦᱚᱵᱚᱜᱼᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱫᱷᱚᱨᱚᱢ ᱚᱪᱚᱜ ᱢᱮᱥᱮ᱾ ᱢᱤᱨᱩ, ᱛᱮᱦᱮᱧ ᱫᱚ ᱟᱢᱮᱢ ᱫᱮᱨᱤ ᱠᱮᱫᱟ᱾ ᱪᱮᱫ ᱤᱧ ᱪᱤᱠᱟᱹᱭᱟ ᱞᱟᱹᱭ ᱢᱮ? ᱫᱤᱱ ᱜᱮ ᱫᱮᱨᱤᱜ ᱠᱟᱱᱟ᱾ ᱮᱭ, ᱛᱷᱤᱨᱚᱜ ᱯᱮ ᱡᱚᱛᱚ ᱦᱚᱲ᱾ ᱯᱟᱹᱭᱞᱟᱹ ᱯᱤᱨᱤᱭᱚᱰ ᱟᱵᱟᱨ ᱠᱤᱠᱤᱭᱟᱜ ᱠᱟᱱᱟ? ᱧᱮᱞ ᱢᱮᱥᱮ ᱛᱚᱱᱩᱥᱨᱤ, ᱤᱧ ᱞᱟᱦᱟ ᱛᱤᱧ ᱦᱮᱡ ᱟᱠᱟᱱᱟ, ᱤᱧ ᱯᱳᱭᱞᱳ ᱵᱮᱧᱪ ᱨᱮᱱᱟᱜ ᱫᱷᱟᱨᱮ ᱨᱮ ᱵᱟᱭ ᱫᱩᱲᱩᱵ ᱦᱚᱪᱚᱧ ᱠᱟᱱᱟ ᱢᱟᱨᱥᱟᱞ᱾ ᱮᱭ ᱵᱤᱭᱟᱥ, ᱟᱢ ᱪᱮᱫ ᱨᱮ ᱠᱟᱛᱷᱟᱢ ᱞᱟᱹᱭᱫᱟ? ᱤᱧ ᱜᱮ ᱛᱚ ᱞᱟᱦᱟ ᱛᱮ ᱦᱮᱡ ᱠᱟᱛᱮ ᱵᱮᱜᱽ ᱤᱧ ᱫᱚᱦᱚ ᱠᱟᱫᱟ᱾ ᱛᱷᱤᱨᱚᱜ ᱯᱮ, ᱢᱟᱪᱮᱛ ᱜᱚᱢᱠᱮ ᱦᱤᱡᱩᱜ ᱠᱟᱱᱟ᱾ ᱡᱚᱛᱚ ᱦᱚᱲ ᱯᱮ ᱦᱮᱡ ᱟᱠᱟᱱᱟ ᱛᱚ? ᱦᱳᱭ᱾ ᱫᱩᱲᱩᱵ ᱯᱮ, ᱧᱩᱛᱩᱢᱤᱧ ᱦᱚᱦᱚ ᱞᱮᱜᱮ᱾ ᱛᱚᱱᱩᱥᱨᱤ ᱥᱚᱨᱮᱱ᱾ ᱦᱮᱡ ᱠᱟᱹᱱᱟᱹᱧ ᱜᱚᱢᱠᱮ᱾ ᱤᱱᱫᱨᱟᱱᱤ ᱵᱟᱥᱠᱮ᱾ ᱦᱮᱡ ᱠᱟᱹᱱᱟᱹᱧ ᱜᱚᱢᱠᱮ᱾ ᱵᱤᱵᱷᱟᱥ ᱦᱟᱸᱥᱫᱟ᱾ ᱦᱮᱡ ᱠᱟᱹᱱᱟᱹᱧ ᱜᱚᱢᱠᱮ᱾ ᱢᱟᱨᱥᱟᱞ ᱦᱮᱢᱵᱨᱚᱢ᱾ ᱦᱮᱡ ᱠᱟᱹᱱᱟᱹᱧ ᱜᱚᱢᱠᱮ᱾ ᱢᱤᱨᱩ ᱦᱟᱸᱥᱫᱟ᱾ ᱦᱮᱡ ᱠᱟᱹᱱᱟᱹᱧ ᱜᱚᱢᱠᱮ᱾ ᱥᱩᱵᱷᱟᱥ ᱥᱚᱨᱮᱱ᱾ ᱦᱮᱡ ᱠᱟᱹᱱᱟᱹᱧ ᱜᱚᱢᱠᱮ᱾ ᱚᱨᱪᱚᱱᱟ ᱥᱚᱨᱮᱱ᱾ ᱦᱮᱡ ᱠᱟᱹᱱᱟᱹᱧ ᱜᱚᱢᱠᱮ᱾ ᱢᱳᱣᱥᱩᱢᱤ ᱥᱚᱨᱮᱱ᱾ ᱦᱮᱡ ᱠᱟᱹᱱᱟᱹᱧ ᱜᱚᱢᱠᱮ᱾ ᱟᱪᱪᱷᱟ, ᱡᱚᱛᱚ ᱦᱚᱲ ᱵᱳᱭ ᱚᱰᱚᱝ ᱛᱟᱯᱮ᱾ ᱛᱮᱦᱮᱧ ᱱᱚᱣᱟ ᱚᱱᱚᱬᱦᱮ ᱵᱚᱱ ᱯᱟᱲᱦᱟᱜᱼᱟ᱾ ᱵᱤᱵᱷᱟᱥ, ᱟᱢ ᱱᱚᱣᱟ ᱦᱚᱭ ᱫᱟᱜ ᱚᱱᱚᱬᱦᱮ ᱯᱟᱲᱦᱟᱜ ᱢᱮᱥᱮ᱾ ᱦᱚᱭ ᱫᱟᱜ, ᱚᱞ ᱟᱠᱟᱫᱟᱭ ᱨᱚᱵᱤᱞᱳᱪᱚᱱ ᱢᱩᱨᱢᱩ᱾ ᱦᱚᱱᱛᱚ ᱥᱚ ᱦᱚᱭ, ᱫᱚᱱᱛᱚ ᱥᱚ ᱠᱟ, ᱰᱮ ᱠᱟ ᱥᱟᱰᱮ, ᱫᱚᱱᱛᱚ ᱥᱚ ᱠᱟ ᱱᱚ ᱥᱟᱱ, ᱥᱟᱱ᱾ ᱦᱚᱲ, ᱦᱚᱲ, ᱠᱚᱭᱚᱜ ᱠᱟ ᱫᱚ ᱦᱚᱲ ᱠᱚ ᱫᱚ, ᱦᱚᱭᱚᱜ ᱠᱟ ᱫᱚᱱᱛᱚ ᱱᱚ ᱦᱟᱱ, ᱦᱚᱭᱚᱜ ᱠᱟ ᱫᱚᱱᱛᱚ ᱱᱚ ᱦᱟᱱ᱾ ᱜᱟᱹᱭ ᱥᱟᱶᱛᱮ ᱞᱚᱴᱚᱡ, ᱞᱚᱴᱚᱡ, ᱫᱚᱢ ᱦᱩᱭᱩᱜ ᱠᱟ ᱫᱚᱢᱮ, ᱦᱚᱭᱚᱜ ᱠᱟ ᱫᱚᱱᱛᱚ ᱱᱚ ᱵᱷᱟᱱ, ᱵᱷᱟᱱ᱾ ᱨᱤᱢᱤᱞ ᱥᱟᱰᱮ, ᱵᱤᱵᱷᱟᱥ, ᱵᱷᱟᱜᱮ ᱴᱷᱤᱠ ᱯᱟᱲᱦᱟᱜ ᱢᱮ᱾ ᱜᱟᱹᱲᱤ ᱜᱩᱰ ᱜᱩᱰ, ᱯᱩᱠᱩᱨ ᱠᱷᱚᱱᱟᱜ ᱵᱚᱞᱚᱱ ᱠᱟᱱᱟ ᱦᱚᱭ, ᱦᱚᱭ, ᱦᱩᱫ, ᱦᱩᱫ᱾ ᱵᱤᱵᱷᱟᱥ, ᱵᱷᱟᱜᱮ ᱴᱷᱤᱠ ᱯᱟᱲᱦᱟᱜ ᱢᱮ᱾ ᱪᱮᱬᱮ ᱴᱩᱴᱤ ᱟᱨ ᱦᱟᱹᱠᱩ ᱥᱟᱵ, ᱥᱮ ᱪᱮᱫ? ᱜᱩᱯᱤ ᱠᱚᱲᱟ ᱜᱚᱲᱟ ᱛᱮᱠᱚ ᱵᱚᱞᱚᱭᱮᱱᱟ ᱵᱷᱤᱰᱤ ᱵᱷᱮ ᱵᱷᱮ᱾ ᱛᱟᱦᱚᱞᱮ ᱱᱚᱣᱟ ᱚᱱᱚᱬᱦᱮ ᱪᱮᱫ ᱠᱚ ᱞᱟᱹᱭᱫᱟ? ᱢᱤᱨᱩ, ᱟᱢ ᱫᱚ ᱚᱠᱟ ᱥᱮᱫ ᱮᱢ ᱠᱚᱭᱚᱜ ᱠᱟᱫᱟ? ᱤᱧ ᱱᱚᱰᱮᱧ ᱯᱟᱲᱦᱟᱣᱮᱫ ᱯᱮᱭᱟ ᱟᱨ ᱟᱢ ᱫᱚ ᱦᱟᱱᱛᱮᱢ ᱠᱚᱭᱚᱜ ᱠᱟᱫᱟ᱾ ᱞᱟᱦᱟ ᱦᱤᱡᱩᱜ ᱢᱮ, ᱞᱟᱦᱟ ᱦᱤᱡᱩᱜ ᱢᱮ᱾ ᱞᱟᱹᱭ ᱢᱮ, ᱪᱮᱫ ᱤᱧ ᱯᱟᱲᱦᱟᱣᱮᱫ ᱯᱮ ᱛᱟᱦᱮᱸᱧ? ᱢᱤᱨᱩ ᱵᱚᱦᱚᱜ ᱛᱩᱸᱵᱩᱫ ᱠᱟᱛᱮ ᱛᱷᱤᱨ ᱠᱟᱛᱮ ᱮ ᱛᱤᱸᱜᱩ ᱟᱠᱟᱱᱟᱭ᱾ ᱵᱚᱦᱚᱜ ᱛᱤᱨᱩᱵ ᱠᱟᱛᱮᱢ ᱛᱤᱸᱜᱩ ᱟᱠᱟᱱ ᱫᱚ? ᱵᱟᱢ ᱟᱸᱡᱚᱢ ᱟᱠᱟᱫᱟ? ᱞᱩᱛᱩᱨ ᱥᱟᱵᱚᱜ ᱢᱮ᱾ ᱟᱨ ᱟᱯᱮ ᱱᱚᱣᱟᱴᱟᱜ ᱯᱟᱲᱦᱟᱜ ᱯᱮ᱾ ᱦᱚᱭ ᱥᱟᱰᱮ ᱥᱟᱱ ᱥᱟᱱ, ᱦᱚᱲ ᱠᱚᱫᱚ ᱦᱟᱱ ᱦᱟᱱ, ᱜᱟᱹᱭ ᱥᱟᱶᱛᱮ ᱞᱚᱴᱚᱡ ᱫᱚᱢᱮ ᱵᱷᱟᱱ ᱵᱷᱟᱱ, ᱨᱤᱢᱤᱞ ᱥᱟᱰᱮ ᱦᱩᱰ ᱦᱩᱰ, ᱮᱭ, ᱚᱠᱚᱭ ᱯᱮ ᱞᱟᱸᱫᱟ ᱠᱮᱫᱟ? ᱚᱠᱚᱭ ᱯᱮ ᱞᱟᱸᱫᱟ ᱠᱮᱫᱟ? ᱴᱷᱤᱠ ᱜᱮᱭᱟ, ᱵᱟᱯᱮ ᱞᱟᱹᱭᱟ? ᱡᱚᱛᱚ ᱦᱚᱲ ᱢᱤᱫ ᱡᱟᱸᱜᱟ ᱛᱩᱞ ᱠᱟᱛᱮ ᱞᱩᱛᱩᱨ ᱥᱟᱵ ᱠᱟᱛᱮ ᱛᱤᱸᱜᱩᱱ ᱯᱮ᱾ ᱱᱚᱣᱟᱴᱟᱜ ᱞᱟᱹᱭ ᱠᱟᱛᱮ ᱜᱮ ᱜᱚᱰ ᱜᱚᱰ ᱠᱞᱟᱥ ᱠᱷᱚᱱᱟᱜ ᱢᱟᱪᱮᱫ ᱜᱚᱢᱠᱮᱭ ᱩᱰᱩᱝ ᱮᱱᱟᱭ᱾ ᱥᱴᱟᱯ ᱨᱩᱢ ᱨᱮ ᱦᱮᱡ ᱠᱟᱛᱮ, ᱫᱷᱩᱨ, ᱜᱤᱫᱽᱨᱟᱹ ᱠᱚ ᱡᱷᱚᱛᱚ ᱠᱚ ᱵᱟᱭᱟᱨ ᱪᱟᱵᱟ ᱟᱠᱟᱱᱟ᱾ ᱚᱠᱟ ᱠᱟᱛᱷᱟ ᱦᱚᱸ ᱵᱟᱠᱚ ᱟᱸᱡᱚᱢᱟ᱾ ᱯᱟᱲᱦᱟᱣ ᱠᱩᱞᱤ ᱠᱚᱢ, ᱛᱤᱸᱜᱩ ᱛᱷᱤᱨ᱾ ᱢᱚᱪᱟ ᱠᱷᱚᱱᱟᱜ ᱢᱤᱫᱴᱟᱝ ᱦᱚᱸ ᱠᱟᱛᱷᱟ ᱵᱟᱝ ᱩᱰᱩᱝᱚᱜ ᱛᱟᱠᱚᱣᱟ᱾ ᱟᱨ ᱠᱞᱟᱥ ᱵᱟᱝ ᱛᱟᱦᱮᱸ ᱞᱮᱠᱷᱟᱱ ᱪᱤᱠᱟᱹᱛᱮ ᱞᱩᱛᱩᱨ ᱠᱟᱞ ᱛᱟᱞ ᱛᱟᱞᱟᱜ ᱛᱟᱢᱟ᱾ ᱫᱤᱱ ᱜᱮ ᱱᱚᱝᱠᱟᱱᱟᱜ ᱠᱟᱛᱷᱟ ᱠᱚ ᱟᱸᱡᱚᱢ ᱠᱟᱛᱮ ᱢᱳᱣᱥᱩᱢᱤ ᱢᱟᱪᱮᱛᱟᱹᱱᱤ ᱟᱫᱚ ᱛᱷᱤᱨ ᱵᱟᱭ ᱛᱟᱦᱮᱸ ᱫᱟᱲᱮᱭᱟᱫᱟ᱾ ᱜᱚᱢᱠᱮ, ᱪᱮᱫ ᱦᱚᱸ ᱟᱞᱚᱢ ᱢᱚᱱᱮᱭᱟ, ᱥᱟᱹᱥᱛᱤ ᱮᱢ ᱠᱟᱛᱮ ᱫᱚ ᱪᱮᱫ ᱦᱩᱭᱩᱜᱼᱟ? ᱜᱤᱫᱽᱨᱟᱹ ᱫᱚᱠᱚ ᱱᱚᱝᱠᱟᱱ ᱜᱮᱭᱟ᱾ ᱵᱩᱡᱷᱟᱹᱣᱟᱢ, ᱟᱢ ᱛᱚ ᱱᱟᱣᱟᱢ ᱡᱚᱭᱮᱱ ᱟᱠᱟᱫᱟ, ᱵᱟᱢ ᱵᱩᱡᱽ ᱫᱟᱲᱮᱭᱟᱜᱼᱟ᱾ ᱠᱞᱟᱥ ᱠᱚ ᱠᱚᱨᱟᱣ ᱤᱫᱤ ᱢᱮ, ᱮᱱᱠᱷᱟᱱᱮᱢ ᱵᱩᱡᱷᱟᱹᱣᱟ᱾ ᱦᱳᱭ, ᱪᱟᱞᱟᱣ ᱛᱚ ᱦᱩᱭᱩᱜ ᱜᱮᱭᱟ᱾ ᱱᱤᱛᱚᱜ ᱫᱚ ᱤᱧᱟᱜ ᱜᱮᱛᱚ ᱠᱞᱟᱥ, ᱥᱮᱱ ᱞᱮᱱ ᱜᱤᱧ᱾ ᱤᱧᱟᱹᱜ ᱡᱟᱸᱜᱟ ᱦᱟᱹᱥᱩᱧ ᱠᱟᱱᱟ᱾ ᱵᱟᱲᱟᱭᱟᱢ, ᱢᱟᱥᱴᱟᱨ ᱫᱚ ᱵᱟᱝ ᱡᱟᱸᱜᱟ ᱛᱤ ᱡᱷᱚᱛᱚ ᱦᱟᱹᱥᱩᱧ ᱠᱟᱱᱟ᱾ ᱤᱧᱟᱹᱜ ᱦᱚᱸ ᱡᱟᱸᱜᱟ ᱵᱟᱝ᱾ ᱤᱧᱟᱹᱜ ᱡᱟᱸᱜᱟ ᱛᱤ ᱡᱷᱚᱛᱚ ᱦᱟᱹᱥᱩᱧ ᱠᱟᱱᱟ᱾ ᱪᱮᱫ, ᱡᱷᱚᱛᱚ ᱦᱚᱲ ᱯᱮ ᱠᱤᱠᱤᱭᱟᱹᱜ ᱠᱟᱱ ᱛᱟᱦᱮᱸᱫ? ᱵᱟᱝ, ᱫᱤᱫᱤ᱾ ᱛᱟᱦᱚᱞᱮ ᱪᱮᱫᱟᱜ ᱫᱚ ᱥᱟᱥᱛᱤ ᱯᱮ ᱧᱟᱢ ᱟᱠᱟᱫᱟ? ᱢᱟᱪᱮᱫ ᱫᱤ, ᱢᱟᱪᱮᱫ ᱜᱚᱢᱠᱮ ᱥᱮ᱾ ᱮᱭ ᱵᱤᱵᱟᱥ, ᱛᱷᱤᱨᱚᱜ ᱢᱮ᱾ ᱢᱟᱪᱮᱫ ᱜᱚᱢᱠᱮ ᱟᱸᱡᱚᱢ ᱞᱮᱠᱷᱟᱱᱮ ᱮᱜᱮᱨᱟᱭ᱾ ᱟᱪᱪᱷᱟ, ᱴᱷᱤᱠ ᱜᱮᱭᱟ, ᱡᱷᱚᱛᱚ ᱦᱚᱲ ᱫᱩᱲᱩᱵ ᱯᱮ᱾ ᱛᱮᱦᱮᱧ ᱫᱚ ᱞᱟᱦᱟᱛᱮ ᱤᱧ ᱢᱤᱫᱴᱟᱝ ᱠᱩᱫᱩᱢᱤᱧ ᱠᱩᱞᱤ ᱯᱮᱭᱟ᱾ ᱠᱩᱫᱩᱢ ᱫᱚ ᱦᱩᱭᱩᱜ ᱠᱟᱱᱟ, ᱠᱩᱫᱩᱢ ᱨᱮ ᱠᱩᱲᱤᱫ ᱠᱩᱲᱤᱫ ᱰᱷᱤᱯ ᱰᱷᱤᱯᱤ ᱪᱮᱬᱮ ᱢᱤᱫ ᱚᱲᱟᱜ ᱮ ᱡᱮᱞᱟᱭ᱾ ᱚᱠᱚᱭ ᱞᱟᱹᱭᱟᱭ? ᱤᱧ ᱞᱟᱹᱭᱟᱹᱧ᱾ ᱟᱪᱪᱷᱟ, ᱟᱹᱰᱤ ᱦᱚᱲ ᱛᱤ ᱯᱮ ᱛᱩᱞ ᱠᱟᱜᱼᱟ᱾ ᱤᱱᱫᱨᱟᱱᱤ, ᱟᱢ ᱞᱟᱹᱭ ᱢᱮᱥᱮ᱾ ᱛᱮᱞᱟ ᱫᱚ ᱦᱩᱭᱩᱜ ᱠᱟᱱᱟ ᱰᱤᱵᱟᱹ᱾ ᱡᱚᱛᱷᱟᱛ ᱛᱮᱞᱟᱢ ᱮᱢ ᱟᱠᱟᱫᱟ ᱤᱱᱫᱨᱟᱱᱤ᱾ ᱟᱪᱪᱷᱟ, ᱱᱚᱣᱟ ᱰᱤᱵᱟᱹ ᱥᱮᱸᱜᱮᱞ ᱫᱚ ᱢᱚᱱᱮᱭ ᱯᱮ ᱵᱮᱲᱟ᱾ ᱟᱨ ᱯᱷᱩᱴᱵᱚᱞ ᱯᱮ ᱧᱮᱞ ᱟᱠᱟᱫᱟ ᱛᱚ? ᱦᱳᱭ᱾ ᱚᱱᱟ ᱫᱚ ᱢᱚᱱᱮᱭ ᱯᱮ ᱟᱵᱚᱣᱟᱜ ᱫᱷᱟᱹᱨᱛᱤ᱾ ᱯᱟᱝᱠᱷᱟ ᱪᱮᱫ ᱞᱮᱠᱟ ᱟᱹᱪᱩᱨᱚᱜᱼᱟ, ᱧᱮᱞ ᱠᱟᱫᱟ ᱯᱮ ᱛᱚ? ᱦᱳᱭ᱾ ᱚᱱᱠᱟ ᱜᱮ ᱫᱷᱟᱹᱨᱛᱤ ᱦᱚᱸ ᱟᱹᱪᱩᱨ ᱟᱹᱪᱩᱨ ᱛᱮ ᱵᱮᱲᱟ ᱨᱮᱱᱟᱜ ᱵᱮᱲᱦᱟᱭ ᱛᱮ ᱢᱤᱫ ᱫᱷᱟᱣ ᱮ ᱟᱹᱪᱩᱨ ᱦᱤᱡᱩᱜᱼᱟ᱾ ᱢᱤᱨᱩ, ᱡᱟᱱᱞᱟ ᱥᱮᱫ ᱫᱚ ᱪᱮᱫ ᱮᱢ ᱠᱚᱭᱚᱜ ᱟᱠᱟᱫᱟ? ᱢᱤᱨᱩ ᱠᱟᱹᱴᱤᱡ ᱮ ᱵᱚᱛᱚᱨ ᱜᱚᱫ ᱱᱟᱭ ᱟᱨ ᱵᱚᱦᱚᱜ ᱮ ᱛᱤᱨᱩᱵ ᱠᱮᱫ ᱛᱟᱭᱟᱭ᱾ ᱫᱮᱱ ᱥᱮᱧ ᱧᱮᱞᱟ, ᱪᱮᱫ ᱮᱢ ᱧᱮᱞᱮᱫ ᱛᱟᱦᱮᱸᱫ? ᱟᱪᱪᱷᱟ, ᱥᱟᱺᱜᱤᱧ ᱨᱮ ᱥᱟᱨᱡᱚᱢ ᱫᱟᱨᱮ ᱨᱮ ᱪᱮᱬᱮ ᱠᱚ ᱪᱮᱨᱚ ᱵᱮᱨᱚᱜ ᱠᱟᱱᱟ, ᱚᱱᱟᱢ ᱧᱮᱞ ᱮᱫᱟ᱾ ᱟᱪᱪᱷᱟ, ᱞᱟᱹᱭ ᱢᱮᱥᱮ ᱢᱤᱨᱩ, ᱪᱮᱬᱮ ᱫᱚ ᱛᱤᱱ ᱠᱷᱚᱱᱟᱜ ᱪᱮᱨᱚ ᱵᱮᱨᱚ ᱠᱚ ᱮᱦᱚᱵ ᱛᱟᱠᱚᱣᱟ? ᱵᱷᱳᱨ ᱠᱷᱚᱱᱟᱜ᱾ ᱟᱨ ᱛᱤᱱ ᱡᱚᱠᱷᱟ ᱡᱷᱚᱛᱚ ᱪᱮᱬᱮ ᱡᱚᱢ ᱯᱟᱸᱡᱟ ᱠᱟᱛᱮ, ᱡᱚᱢ ᱠᱟᱛᱮ ᱟᱠᱚᱣᱟᱜ ᱵᱟᱥᱟ ᱨᱮᱠᱚ ᱦᱤᱡᱩᱜᱼᱟ? ᱟᱹᱭᱩᱵ ᱵᱮᱲᱟ᱾ ᱛᱟᱦᱚᱞᱮ ᱥᱮᱛᱟᱜ ᱵᱮᱲᱟ ᱡᱚᱢ ᱯᱟᱸᱡᱟ ᱠᱚ ᱩᱰᱩᱝᱚᱜ ᱠᱟᱱᱟ᱾ ᱥᱮᱛᱟᱜ ᱵᱮᱲᱟ ᱫᱚ ᱪᱤᱠᱟᱹᱛᱮ ᱩᱱᱟᱹᱜ ᱫᱚ ᱢᱟᱨᱥᱟᱞᱚᱜᱼᱟ? ᱵᱮᱲᱟᱭ ᱨᱟᱠᱟᱵᱚᱜ ᱛᱮ᱾ ᱱᱚᱜᱼᱚᱭ ᱡᱮ ᱢᱟᱨᱥᱟᱞᱚᱜ ᱠᱟᱱᱟ ᱟᱨ ᱧᱩᱛᱟᱹᱛᱚᱜ ᱠᱟᱱᱟ, ᱱᱚᱣᱟ ᱫᱚ ᱵᱮᱲᱟ ᱥᱟᱢᱟᱝ ᱨᱮ ᱫᱚᱦᱚ ᱠᱟᱛᱮ ᱫᱷᱟᱹᱨᱛᱤ ᱫᱚ ᱱᱤᱡᱮ ᱪᱟᱸᱠ ᱞᱮᱠᱟᱭ ᱟᱹᱪᱩᱨᱚᱜ ᱠᱟᱱ ᱛᱮᱜᱮ ᱦᱩᱭᱩᱜ ᱠᱟᱱᱟ᱾ ᱵᱩᱡᱽ ᱠᱮᱫᱟᱢ ᱢᱤᱨᱩ? ᱦᱳᱭ ᱫᱤᱫᱤ᱾ ᱟᱪᱪᱷᱟ, ᱛᱮᱦᱮᱧ ᱫᱚ ᱛᱟᱦᱚᱞᱮ ᱱᱤᱭᱟᱹ ᱫᱷᱟᱹᱵᱤᱡ ᱜᱮ᱾ ᱟᱨ ᱢᱤᱫᱴᱟᱝ ᱠᱟᱛᱷᱟ ᱢᱮᱱᱟᱜᱼᱟ᱾ ᱥᱠᱩᱞ ᱨᱮ ᱱᱤᱭᱟᱹ ᱫᱷᱟᱣ ᱚᱱᱚᱬᱦᱮ ᱟᱨ ᱥᱮᱨᱮᱧ ᱦᱮᱯᱨᱟᱣ ᱦᱩᱭᱩᱜᱼᱟ᱾ ᱚᱠᱚᱭ ᱚᱠᱚᱭ ᱧᱩᱛᱩᱢ ᱯᱮ ᱮᱢᱟ ᱞᱟᱹᱭ ᱯᱮ ᱥᱮ᱾ ᱟᱹᱞᱤᱧ᱾ ᱤᱧ ᱮᱢᱟᱹᱧ, ᱤᱧ ᱮᱢᱟᱹᱧ᱾ ᱟᱪᱪᱷᱟ, ᱟᱹᱰᱤ ᱦᱚᱲ ᱛᱤ ᱯᱮ ᱛᱩᱞ ᱟᱠᱟᱫᱟ᱾ ᱢᱤᱨᱩ ᱟᱨ ᱤᱱᱫᱨᱟᱱᱤ, ᱟᱹᱵᱤᱱ ᱫᱚ ᱪᱮᱫ ᱵᱤᱱ ᱪᱤᱠᱟᱹᱭᱟ? ᱥᱮᱨᱮᱧ ᱟᱹᱞᱤᱧ ᱫᱤᱫᱤ᱾ ᱟᱪᱪᱷᱟ, ᱢᱟ ᱥᱮᱨᱮᱧ ᱵᱤᱱ ᱛᱟᱦᱚᱞᱮ᱾ ᱟᱭᱳ ᱵᱟᱵᱟ ᱫᱩᱞᱟᱹᱲ ᱨᱮ ᱚᱞᱚᱜ ᱵᱟᱹᱵᱩ ᱥᱮᱬᱟᱭ ᱢᱮ, ᱚᱞᱚᱜ ᱵᱟᱹᱵᱩ ᱥᱮᱬᱟᱭ ᱢᱮ, ᱥᱚᱢᱟᱡᱽ ᱥᱩᱥᱟᱹᱨ ᱢᱮ᱾ ᱚᱞᱚᱜ ᱵᱟᱹᱵᱩ ᱥᱮᱬᱟᱭ ᱢᱮ, ᱥᱚᱢᱟᱡᱽ ᱥᱩᱥᱟᱹᱨ ᱢᱮ᱾ ᱫᱤᱥᱚᱢ ᱵᱟᱹᱵᱩ ᱫᱟᱬᱟᱱ ᱢᱮ, ᱥᱚᱢᱟᱡᱽ ᱵᱟᱹᱵᱩ ᱫᱤᱥᱟᱹᱭ ᱢᱮ᱾ ᱱᱤᱫᱷᱟᱹᱱ ᱟᱠᱟᱱ ᱥᱚᱢᱟᱡᱽ ᱵᱟᱹᱵᱩ ᱫᱮᱥᱮ ᱥᱩᱥᱟᱹᱨ ᱢᱮ᱾ ᱱᱤᱫᱷᱟᱹᱱ ᱟᱠᱟᱱ ᱥᱚᱢᱟᱡᱽ ᱵᱟᱹᱵᱩ ᱫᱮᱥᱮ ᱥᱩᱥᱟᱹᱨ ᱢᱮ᱾ ᱟᱭᱳ ᱵᱟᱵᱟ ᱫᱩᱞᱟᱹᱲ ᱨᱮ ᱚᱞᱚᱜ ᱵᱟᱹᱵᱩ ᱥᱮᱬᱟᱭ ᱢᱮ, ᱚᱞᱚᱜ ᱵᱟᱹᱵᱩ ᱥᱮᱬᱟᱭ ᱢᱮ, ᱥᱚᱢᱟᱡᱽ ᱥᱩᱥᱟᱹᱨ ᱢᱮ᱾ ᱚᱞᱚᱜ ᱵᱟᱹᱵᱩ ᱥᱮᱬᱟᱭ ᱢᱮ, ᱥᱚᱢᱟᱡᱽ ᱥᱩᱥᱟᱹᱨ ᱢᱮ᱾ ᱫᱤᱥᱚᱢ ᱵᱟᱹᱵᱩ ᱫᱟᱬᱟᱱ ᱢᱮ, ᱥᱚᱢᱟᱡᱽ ᱵᱟᱹᱵᱩ ᱫᱤᱥᱟᱹᱭ ᱢᱮ᱾ ᱱᱤᱫᱷᱟᱹᱱ ᱟᱠᱟᱱ ᱥᱚᱢᱟᱡᱽ ᱵᱟᱹᱵᱩ ᱫᱮᱥᱮ ᱥᱩᱥᱟᱹᱨ ᱢᱮ᱾ ᱱᱤᱫᱷᱟᱹᱱ ᱟᱠᱟᱱ ᱥᱚᱢᱟᱡᱽ ᱵᱟᱹᱵᱩ ᱫᱮᱥᱮ ᱥᱩᱥᱟᱹᱨ ᱢᱮ᱾ ᱵᱷᱟᱜᱮ ᱜᱮ ᱦᱩᱭ ᱠᱟᱱ ᱛᱟᱵᱤᱱᱟ᱾ ᱟᱨᱦᱚᱸ ᱵᱷᱟᱜᱮ ᱴᱷᱤᱠ ᱨᱮᱣᱟᱡᱽ ᱵᱤᱱ, ᱦᱳᱭ ᱥᱮ? ᱦᱳᱭ᱾ ᱟᱪᱪᱷᱟ, ᱟᱨ ᱢᱟᱨᱥᱟᱞ, ᱟᱢ ᱫᱚ ᱪᱮᱫ ᱮᱢ ᱞᱟᱹᱭᱟ? ᱩᱱᱨᱮ ᱚᱞ ᱠᱟᱫᱟᱭ ᱚᱱᱚᱞ ᱦᱮᱢᱵᱨᱚᱢ᱾ 1855, 30 ᱡᱩᱱ ᱨᱮ ᱡᱩᱢᱤᱫ ᱦᱚᱲ, ᱴᱟᱣᱠᱟᱞ ᱰᱟᱸᱰᱟ ᱠᱚ ᱨᱚᱲ᱾ ᱦᱩᱞ, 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 ᱵᱚᱦᱚᱜ ᱰᱟᱱ ᱵᱚ ᱛᱩᱞ, ᱡᱟᱜ ᱵᱚ ᱴᱟᱦᱱᱟ ᱵᱩᱞ᱾ ᱢᱚᱦᱚᱨ ᱨᱮᱱᱟᱜ ᱥᱟᱨᱡᱚᱢ ᱜᱤᱨᱟᱹ, ᱵᱟᱹᱭᱨᱤ ᱠᱚᱣᱟᱜ ᱦᱟᱱᱛᱟ ᱪᱤᱨᱟᱹ, ᱰᱮᱱ ᱥᱮ ᱰᱮᱨᱟᱝ ᱰᱟᱵᱚ ᱰᱷᱩᱲᱚ᱾ ᱦᱩᱞ, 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 ᱵᱚᱦᱚᱜ ᱰᱟᱱ ᱵᱚ ᱛᱩᱞ, ᱡᱟᱜ ᱵᱚ ᱴᱟᱦᱱᱟ ᱵᱩᱞ᱾ ᱟᱪᱪᱷᱟ, ᱴᱷᱤᱠ ᱜᱮ ᱦᱩᱭ ᱠᱟᱱ ᱛᱟᱢᱟ᱾ ᱟᱨ ᱛᱚᱱᱩᱥᱨᱤ ᱢᱟᱹᱭ, ᱟᱢ ᱫᱚ ᱪᱮᱫ ᱮᱢ ᱞᱟᱹᱭᱟ? ᱤᱧ ᱢᱤᱫᱴᱟᱝ ᱚᱱᱚᱬᱦᱮ ᱤᱧ ᱞᱟᱹᱭᱟ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱚᱠᱛᱚ᱾ ᱚᱞ ᱟᱠᱟᱫᱟᱭ ᱫᱩᱜᱟᱹᱭ ᱴᱩᱰᱩ᱾ ᱡᱩᱫᱤ ᱛᱟᱲᱟᱢ ᱢᱮᱱ ᱟᱠᱟᱫᱟ, ᱫᱮ ᱛᱟᱲᱟᱢ ᱦᱚᱫ ᱢᱮ᱾ ᱯᱟᱲᱦᱟᱜ ᱢᱚᱱᱮ ᱟᱠᱟᱫ ᱠᱷᱟᱱ, ᱫᱮ ᱞᱚᱜᱚᱱ ᱯᱟᱲᱦᱟᱜ ᱢᱮ᱾ ᱥᱚᱢᱟᱡᱽ ᱥᱩᱥᱟᱹᱨ ᱠᱚᱨᱮ ᱫᱚ ᱫᱮ ᱩᱥᱟᱹᱨᱟ ᱥᱮᱴᱮᱨᱚᱜ ᱢᱮ᱾ ᱛᱮᱦᱮᱧ ᱵᱟᱝ ᱜᱟᱯᱟ ᱠᱟᱹᱢᱤ, ᱵᱟᱝ ᱠᱟᱛᱮ ᱠᱟᱹᱢᱤ ᱦᱚᱫ ᱢᱮ᱾ ᱚᱠᱛᱚ ᱫᱚ ᱱᱚᱝᱠᱟᱱᱟᱜ ᱠᱟᱱᱟ, ᱞᱟᱹᱴᱩ ᱠᱟᱹᱴᱤᱡ ᱦᱚᱸ ᱵᱟᱭ ᱛᱟᱺᱜᱤ ᱠᱟᱱᱟ᱾ ᱟᱢᱟᱜ ᱞᱟᱹᱠᱛᱤᱭᱟᱱᱟᱜ ᱦᱮᱱᱟᱜ ᱠᱷᱟᱱ ᱫᱮ ᱡᱟᱹᱨᱩᱲ ᱜᱮ ᱠᱟᱹᱢᱤ ᱢᱮ ᱢᱟ᱾ ᱴᱷᱤᱠ ᱜᱮ ᱦᱩᱭ ᱠᱟᱱ ᱛᱟᱢᱟ᱾ ᱫᱤᱫᱤ, ᱫᱤᱫᱤ, ᱦᱮᱸ, ᱟᱨ ᱢᱤᱫᱴᱟᱝ ᱤᱧ ᱞᱟᱹᱭᱟ᱾ ᱟᱪᱪᱷᱟ, ᱚᱠᱚᱭ, ᱛᱚᱱᱩᱥᱨᱤ? ᱢᱟ ᱞᱟᱹᱭ ᱢᱮ᱾ ᱜᱤᱫᱽᱨᱟᱹ ᱯᱟᱣᱞᱤ, ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱟᱞᱚᱢ ᱨᱟᱜᱟ, ᱟᱞᱚᱢ ᱨᱟᱜᱟ, ᱮ ᱦᱚᱯᱚᱱ ᱵᱟᱹᱵᱩ, ᱵᱟᱝᱠᱷᱟᱱᱤᱧ ᱮᱜᱮᱨ ᱢᱮᱭᱟ, ᱮ ᱵᱟᱹᱵᱩ ᱴᱷᱟᱵᱩ᱾ ᱦᱟᱹᱱᱤ ᱦᱟᱹᱱᱤ ᱥᱮᱨᱢᱟ ᱨᱮ ᱟᱢᱟᱜ ᱛᱷᱟᱹᱨᱤ ᱞᱮᱠᱟᱱ ᱪᱟᱸᱫᱚ ᱢᱟᱢᱟ ᱰᱤᱠᱤ ᱢᱤᱠᱤ ᱦᱟᱹᱱᱤ ᱨᱟᱠᱟᱵ ᱟᱠᱟᱱ᱾ ᱠᱚᱭᱟᱢᱟ ᱪᱟᱸᱫᱚ ᱢᱟᱢᱟ, ᱢᱟᱥᱮ ᱛᱚᱣᱟ ᱫᱟᱠᱟ, ᱮᱸᱰᱮᱠᱷᱟᱱᱮᱢ ᱦᱟᱨᱟᱜᱼᱟ ᱢᱟᱨᱟᱝ ᱫᱟᱫᱟ ᱞᱮᱠᱟ᱾ ᱵᱟᱹᱵᱩ ᱞᱟᱹᱜᱤᱫ ᱛᱚᱣᱟ ᱫᱟᱠᱟ ᱫᱮᱥᱮ ᱪᱟᱸᱫᱚ ᱢᱟᱢᱟ, ᱜᱩᱞᱟᱹᱪ ᱵᱟᱦᱟ ᱥᱤᱫ ᱠᱟᱛᱮ ᱢᱟᱞᱟᱭ ᱜᱩᱛᱩᱣᱟᱢᱟ᱾ ᱫᱟᱭᱟ ᱠᱟᱛᱮ ᱵᱟᱹᱵᱩ ᱛᱟᱞᱮᱢ ᱴᱤᱠᱟᱹᱜ ᱚᱴᱚ ᱟᱭᱟ, ᱟᱢᱟᱜ ᱢᱚᱪᱟ ᱨᱮᱭᱟᱜ ᱞᱟᱸᱫᱟᱢ ᱩᱪᱟᱹᱲ ᱚᱴᱚ ᱠᱮᱭᱟ᱾ ᱵᱟᱹᱵᱩ ᱛᱟᱞᱮ ᱛᱮᱦᱮᱧ ᱠᱷᱚᱱᱟᱜ ᱟᱫᱚ ᱵᱟᱝ ᱮ ᱨᱟᱜᱟ᱾ ᱫᱮᱥᱮ ᱞᱚᱜᱚᱱ ᱪᱟᱸᱫᱚ ᱢᱟᱢᱟ, ᱫᱮᱥᱮ ᱛᱚᱣᱟ ᱫᱟᱠᱟ᱾ ᱟᱨ ᱤᱱᱫᱨᱟᱱᱤ, ᱟᱢ ᱫᱚ ᱪᱮᱫ ᱮᱢ ᱞᱟᱹᱭᱟ? ᱤᱧ ᱢᱤᱫᱴᱮᱱ ᱚᱱᱚᱬᱦᱮ ᱤᱧ ᱞᱟᱹᱭᱟ᱾ ᱚᱱᱚᱬᱦᱮ ᱛᱟᱞᱟᱛᱮ ᱵᱟᱵᱟ ᱵᱤᱨᱥᱟ᱾ ᱡᱟᱱᱟᱢ ᱞᱮᱱᱟᱢ ᱵᱤᱨᱥᱟ ᱵᱟᱵᱟ, ᱨᱟᱸᱪᱤ ᱡᱮᱞᱟ ᱧᱩᱛᱩᱢ ᱛᱟᱢᱟᱨ ᱯᱟᱨᱜᱟᱱᱟ᱾ 1875, 15 ᱱᱚᱵᱷᱮᱢᱵᱚᱨ ᱛᱟᱹᱨᱤᱠᱷ ᱨᱮ ᱯᱟᱹᱴᱷᱩᱣᱟᱹ ᱠᱷᱚᱱ ᱜᱮᱢ ᱦᱩᱞᱥᱟᱹᱭ ᱞᱮᱫᱟ ᱚᱛ ᱦᱟᱥᱟ ᱟᱹᱭᱫᱟᱹᱨ ᱡᱟᱹᱨᱤ ᱵᱟᱠᱷᱨᱟ᱾ ᱤᱝᱨᱮᱡᱽ ᱡᱚᱢᱤᱫᱟᱨ ᱡᱳᱫᱫᱟᱨ ᱵᱤᱨᱩᱫᱽ ᱨᱮ ᱦᱩᱞ ᱜᱮᱨᱟᱢ ᱟᱲᱟᱜ ᱞᱮᱫᱟ ᱜᱚᱴᱟ ᱯᱚᱱᱚᱛ ᱨᱮ᱾ ᱡᱟᱹᱛ ᱞᱟᱹᱜᱤᱫ, ᱫᱷᱚᱨᱚᱢ ᱞᱟᱹᱜᱤᱫ, ᱟᱢᱟᱜ ᱤᱧᱟᱹᱜ ᱩᱯᱨᱩᱢ ᱞᱟᱹᱜᱤᱫ᱾ ᱞᱟᱛᱟᱨ ᱜᱟᱛᱟᱠ ᱮᱢ ᱢᱤᱫ ᱞᱮᱫ ᱠᱚ, ᱜᱟᱹᱭᱩᱨ ᱞᱮᱫ ᱠᱚ ᱟᱹᱭᱩᱨ ᱴᱟᱹᱯᱩᱨ᱾ ᱡᱤᱣᱤ ᱥᱟᱱᱟᱢᱮᱢ ᱟᱞᱟᱭ ᱠᱮᱫ 25 ᱩᱢᱮᱨ ᱥᱮᱨᱢᱟ ᱨᱮ᱾ ᱵᱤᱱ ᱨᱟᱱ ᱛᱮᱢ ᱜᱩᱨ ᱮᱱ ᱨᱟᱸᱪᱤ ᱡᱮᱦᱮᱞ ᱠᱷᱟᱱᱟ ᱠᱷᱚᱱ᱾ ᱡᱩᱜᱽ ᱡᱩᱜᱽ ᱞᱮ ᱩᱭᱦᱟᱹᱨ ᱢᱮ, ᱟᱢᱟᱜ ᱜᱩᱱ ᱢᱟᱱ ᱞᱮ ᱢᱟᱱᱟᱣ ᱮ᱾ ᱟᱢᱟᱜ ᱡᱤᱣᱤ ᱵᱟᱹᱛᱤ ᱛᱟᱦᱮᱱ ᱢᱟ ᱥᱩᱠ ᱥᱟᱱᱛᱤ ᱛᱟᱞᱟᱢᱟᱞᱟ᱾ ᱜᱩᱨ ᱮᱱᱟᱢ ᱵᱤᱨᱥᱟ ᱵᱟᱵᱟ, 1909 ᱡᱩᱱ ᱡᱮᱦᱮᱞ ᱠᱷᱟᱱᱟ ᱨᱮ ᱦᱟᱭ᱾ ᱤᱱᱫᱨᱟᱱᱤ, ᱟᱹᱰᱤ ᱱᱟᱯᱟᱭ ᱦᱩᱭ ᱠᱟᱱ ᱛᱟᱢᱟ᱾ ᱟᱨ ᱚᱨᱪᱚᱱᱟ, ᱟᱢ ᱫᱚ ᱪᱮᱫ ᱮᱢ ᱞᱟᱹᱭᱟ? ᱤᱧ ᱟᱨ ᱥᱩᱵᱷᱟᱥ ᱢᱤᱫᱴᱮᱱ ᱞᱤᱧ ᱥᱮᱨᱮᱧᱟ᱾ ᱟᱞᱮ ᱵᱟᱹᱵᱩ, ᱦᱚᱯᱚᱱ ᱵᱟᱹᱵᱩ, ᱛᱚᱣᱟ ᱫᱟᱠᱟᱭ ᱡᱚᱢ᱾ ᱟᱞᱮ ᱵᱟᱹᱵᱩ, ᱦᱚᱯᱚᱱ ᱵᱟᱹᱵᱩ, ᱛᱚᱣᱟ ᱫᱟᱠᱟᱭ ᱡᱚᱢ᱾ ᱮᱱᱮᱡᱟᱭ, ᱥᱮᱨᱮᱧᱟᱭ, ᱥᱟᱰᱮ ᱨᱚᱢ ᱡᱷᱚᱢ᱾ ᱮᱱᱮᱡᱟᱭ, ᱥᱮᱨᱮᱧᱟᱭ, ᱥᱟᱰᱮ ᱨᱚᱢ ᱡᱷᱚᱢ᱾ ᱟᱞᱮ ᱵᱟᱹᱵᱩ, ᱦᱚᱯᱚᱱ ᱵᱟᱹᱵᱩ, ᱯᱟᱲᱦᱟᱣ ᱪᱟᱞᱟᱜ ᱠᱩᱨᱩᱢᱩᱴᱩ᱾ ᱟᱞᱮ ᱵᱟᱹᱵᱩ, ᱦᱚᱯᱚᱱ ᱵᱟᱹᱵᱩ, ᱯᱟᱲᱦᱟᱣ ᱪᱟᱞᱟᱜ ᱠᱩᱨᱩᱢᱩᱴᱩ᱾ ᱚᱞᱚᱜ ᱥᱮᱬᱟ ᱠᱟᱛᱮ ᱵᱟᱹᱵᱩ ᱟᱹᱠᱤᱞᱚᱜ ᱢᱮ᱾ ᱚᱞᱚᱜ ᱥᱮᱬᱟ ᱠᱟᱛᱮ ᱵᱟᱹᱵᱩ ᱟᱹᱠᱤᱞᱚᱜ ᱢᱮ᱾ ᱟᱞᱮ ᱵᱟᱹᱵᱩ, ᱦᱚᱯᱚᱱ ᱵᱟᱹᱵᱩ, ᱛᱚᱣᱟ ᱫᱟᱠᱟᱭ ᱡᱚᱢ᱾ ᱟᱞᱮ ᱵᱟᱹᱵᱩ, ᱦᱚᱯᱚᱱ ᱵᱟᱹᱵᱩ, ᱛᱚᱣᱟ ᱫᱟᱠᱟᱭ ᱡᱚᱢ᱾ ᱮᱱᱮᱡᱟᱭ, ᱥᱮᱨᱮᱧᱟᱭ, ᱥᱟᱰᱮ ᱨᱚᱢ ᱡᱷᱚᱢ᱾ ᱮᱱᱮᱡᱟᱭ, ᱥᱮᱨᱮᱧᱟᱭ, ᱥᱟᱰᱮ ᱨᱚᱢ ᱡᱷᱚᱢ᱾ ᱟᱞᱮ ᱵᱟᱹᱵᱩ, ᱦᱚᱯᱚᱱ ᱵᱟᱹᱵᱩ, ᱯᱟᱲᱦᱟᱣ ᱪᱟᱞᱟᱜ ᱠᱩᱨᱩᱢᱩᱴᱩ᱾ ᱟᱞᱮ ᱵᱟᱹᱵᱩ, ᱦᱚᱯᱚᱱ ᱵᱟᱹᱵᱩ, ᱯᱟᱲᱦᱟᱣ ᱪᱟᱞᱟᱜ ᱠᱩᱨᱩᱢᱩᱴᱩ᱾ ᱚᱞᱚᱜ ᱥᱮᱬᱟ ᱠᱟᱛᱮ ᱵᱟᱹᱵᱩ ᱟᱹᱠᱤᱞᱚᱜ ᱢᱮ᱾ ᱚᱞᱚᱜ ᱥᱮᱬᱟ ᱠᱟᱛᱮ ᱵᱟᱹᱵᱩ ᱟᱹᱠᱤᱞᱚᱜ ᱢᱮ᱾ ᱟᱹᱵᱤᱱ ᱫᱚ ᱠᱤᱱᱛᱩ ᱟᱨᱦᱚᱸ ᱨᱮᱭᱟᱡᱽ ᱦᱩᱭᱩᱜ ᱛᱟᱵᱤᱱᱟ, ᱵᱩᱡᱽ ᱠᱮᱫᱟ ᱵᱤᱱ? ᱦᱳᱭ᱾ ᱦᱮᱸ, ᱟᱪᱪᱷᱟ᱾ ᱟᱨ ᱥᱩᱵᱷᱟᱥ ᱥᱚᱨᱮᱱ, ᱟᱢ ᱫᱚ ᱪᱮᱫ ᱮᱢ ᱞᱟᱹᱭᱟ? ᱤᱧ ᱢᱤᱫᱴᱟᱝ ᱚᱱᱚᱬᱦᱮᱧ ᱞᱟᱹᱭᱟ᱾ ᱟᱪᱪᱷᱟ, ᱢᱟ ᱞᱟᱹᱭ ᱢᱮᱥᱮ᱾ ᱯᱩᱥᱤ᱾ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱜᱚᱰᱚ ᱡᱚᱡᱚᱢ ᱥᱩᱥᱤ, ᱦᱮᱱᱟᱭ ᱛᱟᱞᱮ ᱯᱩᱥᱤ, ᱜᱚᱲᱚᱢ ᱵᱟᱵᱟ ᱫᱩᱞᱟᱹᱲ ᱠᱟᱛᱮ ᱧᱩᱛᱩᱢ ᱞᱮᱫᱮ ᱞᱩᱥᱤ᱾ ᱡᱚᱡᱚᱢ ᱡᱚᱠᱷᱟᱱ ᱫᱟᱠᱟ ᱩᱫᱩᱜ ᱟᱹᱧᱟᱭ ᱰᱟᱴᱟ, ᱢᱤᱭᱩᱝ ᱢᱤᱭᱩᱝ ᱟᱲᱟᱝ ᱟᱛᱮ ᱞᱟᱦᱟᱭ ᱛᱟᱭᱟ ᱠᱟᱴᱟ᱾ ᱠᱟᱹᱢᱤ ᱞᱟᱸᱜᱟ ᱡᱚᱦᱚᱜ ᱡᱤᱦᱤ ᱨᱚᱦᱚᱜ ᱴᱚᱦᱚᱜ, ᱯᱩᱥᱤ ᱫᱚᱭ ᱜᱮᱴᱮᱨ ᱵᱟᱲᱟᱭ ᱥᱚᱜᱮ ᱛᱟᱭᱟᱭ ᱵᱚᱦᱚᱜ᱾ ᱠᱷᱟᱹᱞᱤ ᱯᱟᱸᱡᱟᱭ ᱵᱟᱛᱟᱨ, ᱯᱤᱴᱷᱟᱹᱭ ᱡᱟᱛᱟᱨ ᱠᱟᱛᱟᱨ, ᱠᱟᱨᱟ ᱨᱮ ᱵᱟᱥᱟᱝ ᱛᱚᱣᱟ ᱱᱤᱜᱮᱭ ᱟᱸᱡᱮᱫ ᱦᱟᱛᱟᱲ᱾ ᱡᱩᱫᱤ ᱵᱟᱲᱟᱭ ᱯᱩᱴᱷᱤ, ᱡᱤᱞ ᱦᱟᱹᱠᱩ ᱠᱩᱴᱤ, ᱢᱮᱱᱟᱜ ᱡᱟᱦᱟᱱ ᱮᱸᱰᱮᱠᱷᱟᱱᱮ ᱢᱟᱥᱮᱨ ᱠᱟᱜᱼᱟ ᱠᱷᱟᱹᱴᱤ᱾ ᱦᱚᱯᱚᱱ ᱵᱤᱴᱤ ᱴᱩᱥᱤ ᱱᱚᱝᱠᱟ ᱫᱚ ᱵᱟᱭ ᱠᱩᱥᱤ, ᱚᱱᱟᱛᱮ ᱥᱮ ᱫᱟᱞᱮ ᱜᱮᱭᱟ ᱱᱤᱜᱮᱭ ᱢᱮᱛᱟᱭ ᱫᱩᱥᱤ᱾ ᱡᱚᱦᱟᱨ᱾ ᱫᱤᱫᱤ, ᱫᱤᱫᱤ, ᱤᱧ ᱚᱱᱟᱢᱤᱠᱟ, ᱚᱨᱪᱚᱱᱟ ᱟᱨ ᱤᱱᱫᱨᱟᱱᱤ ᱢᱤᱫ ᱥᱟᱶ ᱞᱮ ᱥᱮᱨᱮᱧ ᱟᱞᱮ᱾ ᱟᱪᱪᱷᱟ, ᱴᱷᱤᱠ ᱜᱮᱭᱟ᱾ ᱮ ᱵᱟᱹᱵᱩ, ᱵᱟᱹᱵᱩᱭᱟ, ᱟᱢ ᱫᱚ ᱦᱚᱯᱚᱱ ᱵᱟᱹᱵᱩᱭᱟ, ᱟᱢ ᱫᱚ ᱦᱚᱯᱚᱱ ᱵᱟᱹᱵᱩᱭᱟ, ᱠᱩᱞᱦᱤ ᱨᱮᱫᱚ ᱟᱞᱚᱢ ᱠᱷᱮᱞ, ᱡᱟᱸᱜᱟᱢ ᱫᱷᱩᱲᱤᱜᱼᱟ᱾ ᱠᱩᱞᱦᱤ ᱨᱮᱫᱚ ᱟᱞᱚᱢ ᱠᱷᱮᱞ, ᱡᱟᱸᱜᱟᱢ ᱫᱷᱩᱲᱤᱜᱼᱟ᱾ ᱟᱢ ᱫᱟᱫᱩᱭ ᱦᱚᱦᱚᱭᱮ, ᱞᱟᱲᱟᱣᱟᱢᱮ ᱯᱚᱴᱚᱢ ᱨᱮ, ᱞᱟᱲᱟᱣᱟᱢᱮ ᱯᱚᱴᱚᱢ ᱨᱮ᱾ ᱠᱟᱹᱦᱱᱤ ᱠᱩᱫᱩᱢ ᱥᱮᱬᱟᱭ ᱢᱮ, ᱢᱚᱱᱮ ᱥᱟᱯᱷᱟᱜᱼᱟ᱾ ᱠᱟᱹᱦᱱᱤ ᱠᱩᱫᱩᱢ ᱥᱮᱬᱟᱭ ᱢᱮ, ᱢᱚᱱᱮ ᱥᱟᱯᱷᱟᱜᱼᱟ᱾ ᱮ ᱵᱟᱹᱵᱩ, ᱵᱟᱹᱵᱩᱭᱟ, ᱟᱢ ᱫᱚ ᱦᱚᱯᱚᱱ ᱵᱟᱹᱵᱩᱭᱟ, ᱟᱢ ᱫᱚ ᱦᱚᱯᱚᱱ ᱵᱟᱹᱵᱩᱭᱟ, ᱠᱩᱞᱦᱤ ᱨᱮᱫᱚ ᱟᱞᱚᱢ ᱠᱷᱮᱞ, ᱡᱟᱸᱜᱟᱢ ᱫᱷᱩᱲᱤᱜᱼᱟ᱾ ᱠᱩᱞᱦᱤ ᱨᱮᱫᱚ ᱟᱞᱚᱢ ᱠᱷᱮᱞ, ᱡᱟᱸᱜᱟᱢ ᱫᱷᱩᱲᱤᱜᱼᱟ᱾ ᱟᱢ ᱫᱟᱫᱩᱭ ᱦᱚᱦᱚᱭᱮ, ᱞᱟᱲᱟᱣᱟᱢᱮ ᱯᱚᱴᱚᱢ ᱨᱮ, ᱞᱟᱲᱟᱣᱟᱢᱮ ᱯᱚᱴᱚᱢ ᱨᱮ᱾ ᱠᱟᱹᱦᱱᱤ ᱠᱩᱫᱩᱢ ᱥᱮᱬᱟᱭ ᱢᱮ, ᱢᱚᱱᱮ ᱥᱟᱯᱷᱟᱜᱼᱟ᱾ ᱠᱟᱹᱦᱱᱤ ᱠᱩᱫᱩᱢ ᱥᱮᱬᱟᱭ ᱢᱮ, ᱢᱚᱱᱮ ᱥᱟᱯᱷᱟᱜᱼᱟ᱾ ᱱᱚᱝᱠᱟ ᱛᱮᱜᱮ ᱠᱟᱹᱴᱤᱡ ᱨᱮᱦᱚᱸ ᱢᱤᱨᱩ ᱞᱮᱠᱟᱱ ᱟᱭᱢᱟ ᱜᱤᱫᱽᱨᱟᱹ ᱠᱚ ᱯᱟᱲᱦᱟᱣ ᱥᱮᱫ ᱢᱚᱱᱮ ᱦᱤᱡᱩᱜ ᱛᱟᱠᱚᱣᱟ᱾ ᱦᱩᱰᱤᱧ ᱜᱤᱫᱽᱨᱟᱹ ᱠᱚ ᱵᱷᱤᱛᱤᱨ ᱡᱷᱚᱛᱚ ᱦᱚᱲ ᱴᱷᱮᱱ ᱜᱮ ᱡᱟᱦᱟᱱᱟᱜ ᱵᱟᱝ ᱡᱟᱦᱟᱱᱟᱜ ᱫᱟᱲᱮ ᱩᱠᱩ ᱢᱮᱱᱟᱜᱼᱟ᱾ ᱚᱱᱟ ᱯᱟᱸᱡᱟ ᱦᱩᱭᱩᱜ ᱛᱟᱵᱚᱱᱟ᱾ ᱜᱤᱫᱽᱨᱟᱹ ᱠᱚ ᱥᱟᱞᱟᱜ ᱢᱮᱥᱟ ᱞᱮᱠᱷᱟᱱ ᱵᱚᱱ ᱵᱩᱡᱷᱟᱹᱣᱟ ᱛᱤᱱᱟᱹᱜ ᱫᱟᱲᱮ ᱢᱮᱱᱟᱜ ᱛᱟᱠᱚᱣᱟ᱾ ᱟᱵᱚᱣᱟᱜ ᱥᱚᱱᱚᱛ ᱨᱤᱠᱟᱹᱛᱮ ᱱᱩᱠᱩ ᱫᱚ ᱢᱟᱹᱱᱢᱤ ᱞᱮᱠᱟ ᱢᱟᱹᱱᱢᱤ ᱠᱚ ᱵᱮᱱᱟᱜᱼᱟ᱾ ᱟᱸᱡᱚᱢ ᱠᱮᱫ ᱛᱟᱵᱚᱱᱟᱯᱮ ᱢᱤᱨᱩ ᱟᱲᱟᱝ ᱟᱠᱷᱲᱟ᱾ ᱥᱟᱯᱲᱟᱣ ᱨᱮᱫᱚ ᱠᱚ ᱛᱟᱦᱮᱸ ᱠᱟᱱᱟ ᱨᱩᱥᱤᱠᱟ ᱢᱟᱱᱰᱣᱟ, ᱢᱟᱠᱞᱟ, ᱩᱛᱛᱚᱨᱯᱟᱲᱟ, ᱦᱩᱜᱽᱞᱤ᱾ ᱜᱟᱯᱟᱱᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱥᱮᱨᱮᱧ ᱟᱨ ᱥᱮᱨᱮᱧ ᱵᱮᱜᱚᱨ ᱟᱸᱡᱚᱢᱟᱯᱮ ᱯᱩᱨᱩᱫᱷᱩᱞ ᱠᱚᱣᱟᱜ ᱟᱠᱷᱲᱟ ᱨᱮ ᱥᱟᱦᱮᱵᱽ ᱨᱟᱢ ᱢᱩᱨᱢᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱛᱟᱦᱮᱱᱟᱭ ᱨᱟᱵᱚᱱ ᱵᱟᱥᱠᱮ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾